ᱡᱚᱦᱟᱨ, ᱤᱧ ᱚᱨᱡᱩᱱ ᱦᱟᱸᱥᱫᱟ, ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱵᱟᱹᱫᱽ ᱵᱟᱹᱭᱦᱟᱹᱲ ᱵᱟᱹᱜᱤ ᱠᱟᱛᱮᱱ ᱟᱹᱛᱩ ᱦᱚᱲ ᱠᱚ ᱪᱮᱫᱟᱜ ᱠᱚ ᱨᱚᱦᱚᱭ ᱠᱮᱜᱼᱟ ᱰᱟᱦᱟᱨ ᱨᱮ ᱦᱩᱲᱩ? ᱟᱨ ᱪᱮᱫᱟᱜ ᱱᱮᱛᱟ ᱠᱚᱠᱚ ᱱᱮᱣᱛᱟ ᱠᱮᱫ ᱠᱚᱣᱟ ᱟᱠᱚᱣᱟᱜ ᱟᱹᱛᱩ ᱫᱟᱬᱟᱱ ᱞᱟᱹᱜᱤᱫ, ᱟᱠᱚᱣᱟᱜ ᱟᱹᱛᱩ ᱧᱮᱞ ᱞᱟᱹᱜᱤᱫ ᱛᱮ? ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱠᱚᱯᱛᱤᱯᱚᱫᱟ ᱵᱞᱚᱠ ᱨᱮᱱᱟᱜ ᱨᱟᱭᱠᱟᱹᱲᱤ ᱟᱹᱛᱩ ᱦᱚᱲ ᱪᱮᱫ ᱠᱷᱟᱹᱛᱤᱨ ᱟᱠᱚᱣᱟᱜ ᱢᱮᱫ ᱫᱟᱜ ᱠᱚ ᱡᱚᱨᱚᱭᱮᱫᱼᱟ? ᱪᱮᱫ ᱱᱚᱝᱠᱟᱱᱟᱜ ᱦᱟᱨᱠᱮᱛ ᱢᱮᱱᱟᱜ ᱟᱠᱟᱫᱼᱟ? ᱱᱚᱣᱟ ᱥᱟᱱᱟᱢᱟᱜ ᱵᱟᱵᱚᱫ ᱛᱮ ᱱᱚᱣᱟ ᱥᱟᱢᱮᱞᱟ ᱨᱤᱯᱳᱨᱴ ᱵᱚᱱ ᱧᱮᱞᱟ᱾ ᱵᱩᱡᱷᱟᱹᱜ ᱠᱟᱱᱟ, ᱦᱩᱲᱩ ᱨᱚᱦᱚᱭ ᱢᱩᱪᱟᱹᱫ ᱨᱟᱹᱥᱠᱟᱹ ᱛᱮ ᱥᱟᱱᱟᱢ ᱠᱚᱠᱚ ᱥᱮᱨᱮᱧᱮᱜᱼᱟ ᱯᱟᱞᱮ᱾ ᱢᱮᱱᱠᱷᱟᱱ ᱦᱟᱯᱮ ᱢᱤᱫ ᱜᱷᱟᱹᱲᱤᱠ, ᱡᱟᱦᱟᱸ ᱨᱮ ᱦᱩᱲᱩ ᱠᱚ ᱨᱚᱦᱚᱭᱮᱜᱼᱟ, ᱚᱱᱟ ᱫᱚ ᱵᱟᱹᱫᱽ ᱫᱚ ᱵᱟᱝ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱞᱚᱠ ᱨᱟᱭᱠᱟᱹᱲᱤ ᱟᱹᱛᱩ ᱛᱮ ᱦᱤᱡᱩᱜ ᱥᱮᱱᱚᱜ ᱰᱟᱦᱟᱨ ᱠᱟᱱᱟ᱾ ᱢᱮᱱᱠᱷᱟᱱ ᱰᱟᱦᱟᱨ ᱨᱮ ᱥᱟᱭᱠᱮᱞ ᱜᱟᱹᱰᱤ ᱢᱚᱴᱚᱨ ᱢᱟ ᱥᱟᱺᱜᱤᱧ ᱨᱮᱱᱟᱜ ᱠᱟᱛᱷᱟ, ᱞᱚᱥᱚᱫ ᱱᱩᱱᱟᱹᱜ ᱵᱟᱹᱲᱛᱤᱭᱟ, ᱦᱚᱲ ᱠᱚ ᱛᱟᱲᱟᱢ ᱛᱮᱦᱚᱸ ᱵᱟᱠᱚ ᱦᱮᱡ ᱥᱮᱱ ᱫᱟᱲᱮᱭᱟᱜᱼᱟ᱾ ᱟᱭᱢᱟ ᱫᱷᱟᱣ ᱟᱨᱫᱟᱥ, ᱟᱭᱢᱟ ᱫᱷᱟᱣ ᱱᱟᱹᱞᱤᱥ, ᱢᱮᱱᱠᱷᱟᱱ ᱱᱚᱣᱟ ᱰᱟᱦᱟᱨ ᱱᱤᱛ ᱫᱷᱟᱹᱵᱤᱡ ᱛᱮᱦᱚᱸ ᱵᱟᱝ ᱡᱩᱛᱨᱟᱹᱣ ᱠᱟᱱᱟ᱾ ᱡᱟᱦᱟᱸᱭ ᱦᱚᱲᱟᱜ ᱦᱚᱲᱢᱚ ᱵᱟᱹᱲᱤᱡᱚᱜᱼᱟ, ᱩᱱᱠᱩ ᱠᱚ ᱵᱮᱥ ᱰᱟᱦᱟᱨ ᱫᱷᱟᱹᱵᱤᱡ ᱜᱚᱜ ᱠᱟᱛᱮᱱ ᱠᱚ ᱤᱫᱤ ᱠᱚᱣᱟ, ᱪᱮᱫᱟᱜ ᱥᱮ ᱰᱟᱦᱟᱨ ᱵᱟᱹᱲᱤᱡ ᱠᱷᱟᱹᱛᱤᱨ ᱛᱮ, ᱩᱱᱟᱹᱜ ᱞᱚᱥᱚᱫ ᱢᱮᱱᱟᱜ ᱟᱠᱟᱫ ᱠᱷᱟᱹᱛᱤᱨ ᱛᱮ ᱟᱢᱵᱩᱞᱮᱱᱥ ᱟᱹᱛᱩ ᱵᱷᱤᱛᱨᱤ ᱛᱮ ᱵᱟᱝ ᱵᱚᱞᱚ ᱫᱟᱲᱮᱭᱟᱜᱼᱟ᱾ ᱟᱞᱮ ᱱᱚᱣᱟ ᱨᱟᱹᱭᱠᱟᱹᱲᱤ ᱠᱷᱚᱱᱟᱜ ᱩᱫᱽᱲᱟ ᱥᱮᱱᱚᱜ ᱞᱟᱹᱜᱤᱫ ᱛᱮ ᱟᱹᱰᱤ ᱠᱚᱰᱟ ᱚᱥᱩᱵᱤᱫᱷᱟ ᱦᱩᱭᱩᱜ ᱠᱟᱱᱟ᱾ ᱥᱮᱱ ᱦᱚᱸ ᱵᱟᱞᱮ ᱥᱮᱱ ᱫᱟᱲᱮᱭᱟᱜ ᱠᱟᱱᱟ᱾ ᱜᱟᱹᱰᱤ ᱢᱚᱴᱚᱨ ᱛᱮᱞᱮ ᱥᱮᱱᱚᱜ ᱠᱟᱱᱟ᱾ ᱜᱟᱹᱰᱤ ᱵᱟᱨ ᱯᱮ ᱡᱮᱠᱷᱟ ᱞᱮ ᱛᱤᱸᱜᱩᱭᱮᱱᱟ ᱞᱮ ᱥᱮᱱᱚᱜᱼᱟ᱾ ᱜᱚᱜ ᱤᱫᱤ ᱠᱚᱣᱟᱞᱮ᱾ ᱢᱮᱰᱤᱠᱮᱞ ᱞᱮ ᱥᱮᱱᱚᱜᱼᱟ, ᱟᱢᱵᱩᱞᱮᱱᱥ ᱦᱚᱸ ᱵᱟᱝ ᱦᱤᱡᱩᱜ ᱠᱟᱱᱟ, ᱵᱟᱝ ᱥᱮᱴᱮᱨᱚᱜ ᱠᱟᱱᱟ ᱟᱞᱮ ᱴᱚᱞᱟ ᱛᱮ᱾ ᱱᱚᱰᱮ ᱠᱷᱚᱱᱟᱜ 3 ᱠᱤᱞᱳᱢᱤᱴᱟᱨ ᱞᱮ ᱜᱚᱜ ᱤᱫᱤᱭᱮᱫ ᱠᱚᱣᱟ᱾ ᱚᱸᱰᱮ ᱠᱷᱚᱱ ᱠᱚ ᱤᱫᱤᱭᱮᱫ ᱠᱚᱣᱟ ᱟᱢᱵᱩᱞᱮᱱᱥ ᱛᱮ᱾ ᱱᱮᱛᱟ ᱠᱚ, ᱢᱚᱱᱛᱨᱤ ᱠᱚ ᱪᱮᱫ ᱦᱚᱸ ᱵᱟᱠᱚ ᱟᱸᱡᱚᱢ? ᱱᱮᱛᱟ ᱠᱚ, ᱢᱚᱱᱛᱨᱤ ᱠᱚ ᱡᱷᱚᱛᱚ ᱞᱮ ᱞᱟᱹᱭᱟᱫ ᱠᱚᱣᱟ, ᱠᱤᱱᱛᱩ ᱱᱚᱣᱟ ᱠᱟᱛᱷᱟ ᱜᱮ ᱵᱟᱠᱚ ᱟᱸᱡᱚᱢᱮᱫ ᱛᱟᱞᱮᱭᱟ᱾ ᱯᱚᱞᱚᱢᱮᱱ ᱚᱜᱚᱥᱴ 9 ᱛᱟᱹᱨᱤᱠᱷ ᱨᱮᱱᱟᱜ ᱠᱟᱛᱷᱟ᱾ ᱨᱟᱭᱠᱟᱲᱤ ᱟᱹᱛᱩ ᱨᱤᱱᱤᱡ ᱢᱚᱝᱜᱚᱞ ᱢᱟᱨᱰᱤ ᱜᱚᱲᱚᱢ ᱛᱮᱫᱟᱜ ᱦᱚᱲᱢᱚ ᱵᱟᱹᱲᱤᱡ ᱞᱮᱱ ᱛᱟᱦᱮᱸᱫ, ᱢᱮᱱᱠᱷᱟᱱ ᱟᱹᱛᱩ ᱵᱟᱦᱨᱮ ᱫᱷᱟᱹᱵᱤᱡ ᱜᱚᱜ ᱠᱟᱛᱮᱱ ᱤᱫᱤ ᱞᱮᱫᱮ ᱛᱟᱦᱮᱸᱱ ᱠᱚ᱾ ᱚᱥᱩᱵᱤᱫᱷᱟ ᱢᱮᱱᱛᱮ ᱫᱚ ᱱᱚᱣᱟ ᱥᱚᱲᱚᱠ ᱜᱮ ᱟᱹᱰᱤ ᱜᱟᱱ ᱞᱮ ᱚᱥᱩᱵᱤᱫᱷᱟ ᱟᱠᱟᱱᱟ, ᱞᱚᱥᱚᱫ ᱟᱠᱟᱱᱟ, ᱜᱟᱹᱰᱤ ᱦᱚᱸ ᱵᱟᱝ ᱦᱤᱡᱩᱜ ᱥᱮᱱᱚᱜ ᱠᱟᱱᱟ᱾ 9 ᱛᱟᱹᱨᱤᱠᱷ ᱦᱤᱞᱳᱜ ᱢᱤᱫᱴᱟᱝ ᱜᱚᱲᱚᱢ ᱜᱤᱫᱽᱨᱟᱹ ᱤᱧᱤᱧ ᱨᱩᱣᱟᱹᱭᱮᱱᱟ, ᱟᱹᱰᱤ ᱜᱟᱱ ᱠᱚᱥᱴᱚᱧ ᱵᱩᱡᱷᱟᱹᱣ ᱠᱮᱫᱼᱟ᱾ ᱠᱚᱥᱴᱚᱧ ᱵᱩᱡᱷᱟᱹᱣ ᱠᱮᱫ ᱠᱷᱟᱱ ᱟᱫᱚ 108ᱤᱧ ᱯᱷᱳᱱ ᱠᱮᱜᱼᱟ, 108 ᱦᱚᱸ ᱵᱟᱝ ᱦᱮᱡ ᱞᱮᱱᱟ᱾ ᱟᱫᱚ ᱞᱟᱥᱴ ᱨᱮ ᱟᱫᱚ ᱞᱮ ᱜᱚᱜ ᱠᱟᱛᱮ ᱞᱮ ᱤᱫᱤ ᱠᱮᱫᱮᱭᱟ᱾ ᱧᱤᱫᱟᱹ ᱞᱮ ᱤᱫᱤ ᱠᱮᱫ ᱛᱮ ᱦᱟᱸᱰᱮ 108 ᱛᱤᱸᱜᱩ ᱞᱮᱱᱟ, ᱚᱸᱰᱮ ᱠᱷᱚᱱ ᱞᱮ ᱤᱫᱤ ᱠᱮᱫᱮᱭᱟ᱾ ᱨᱳᱜᱽ ᱟᱡᱟᱨ ᱵᱷᱮᱜᱮᱫ ᱦᱚᱸ ᱦᱚᱲ ᱠᱚ ᱦᱟᱴ ᱵᱟᱡᱟᱨ ᱥᱮᱱᱚᱜ ᱞᱟᱹᱜᱤᱫ ᱦᱚᱸᱠᱚ ᱦᱟᱨᱠᱮᱛᱚᱜ ᱠᱟᱱᱟ᱾ ᱤᱛᱩᱱ ᱟᱥᱲᱟ ᱥᱮᱱᱚᱜ ᱞᱟᱹᱜᱤᱫ ᱦᱚᱸ ᱦᱟᱨᱠᱮᱛ ᱨᱮ ᱢᱮᱱᱟᱜ ᱟᱠᱟᱫ ᱠᱚᱣᱟ ᱯᱟᱹᱴᱷᱩᱣᱟᱹ ᱠᱚ᱾ ᱚᱠᱚᱭ ᱦᱚᱸ ᱟᱠᱚᱣᱟᱜ ᱠᱟᱛᱷᱟ ᱵᱟᱠᱚ ᱟᱸᱡᱚᱢᱮᱜᱼᱟ, ᱦᱟᱨᱠᱮᱛ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱞᱮ ᱠᱚᱯᱛᱤᱯᱚᱫᱟ ᱵᱞᱚᱠ ᱚᱱᱛᱚᱨᱜᱚᱛᱚ ᱵᱚᱲᱚ ᱜᱩᱲᱜᱩᱲᱤᱭᱟᱹ ᱜᱨᱟᱢ ᱯᱚᱧᱪᱟᱭᱮᱛ ᱨᱮ, ᱱᱚᱣᱟ ᱫᱚ ᱦᱤᱞ ᱵᱞᱚᱠ 7 ᱱᱚᱢᱵᱚᱨ ᱣᱟᱨᱰ ᱨᱟᱹᱭᱠᱟᱹᱲᱤ ᱠᱟᱱᱟ᱾ ᱨᱟᱹᱭᱠᱟᱹᱲᱤ ᱠᱷᱚᱱ ᱵᱟᱨᱦᱟᱲᱤᱭᱟᱹ ᱪᱟᱞᱟᱜ ᱦᱚᱨ ᱚᱱᱠᱟ ᱞᱮ ᱚᱥᱩᱵᱤᱫᱷᱟ ᱠᱟᱱᱟ ᱡᱮ ᱡᱟᱦᱟᱸ ᱯᱷᱚᱲᱮ ᱛᱟᱲᱟᱢ ᱛᱮ ᱦᱚᱲ ᱦᱚᱸ ᱵᱟᱢ ᱪᱟᱞᱟᱣ ᱫᱟᱲᱮᱭᱟᱜᱼᱟ᱾ ᱱᱚᱝᱠᱟ ᱨᱮ ᱟᱹᱛᱩ ᱦᱚᱲ ᱠᱚ ᱱᱮᱣᱛᱟ ᱟᱠᱟᱫ ᱠᱚᱣᱟ ᱠᱚ ᱱᱮᱛᱟ ᱠᱚ ᱟᱠᱚ ᱟᱹᱛᱩ ᱦᱤᱨᱤ ᱞᱟᱹᱜᱤᱫ ᱛᱮ ᱟᱨ ᱧᱮᱞ ᱤᱫᱤ ᱞᱟᱹᱜᱤᱫ ᱪᱮᱫ ᱞᱮᱠᱟ ᱦᱟᱨᱠᱮᱛ ᱨᱮ ᱢᱮᱱᱟᱜ ᱟᱠᱟᱫ ᱠᱚᱣᱟ ᱢᱮᱱᱛᱮ᱾ ᱦᱮᱸ? ᱚᱠᱚᱭ ᱱᱤᱛᱚᱜ ᱢᱟᱱᱮ ᱩᱱᱤ ᱪᱤᱞᱤ ᱟᱭᱟ ᱠᱚ, ᱪᱮᱭᱟᱨᱢᱮᱱ ᱠᱚ, ᱩᱱᱠᱩ ᱠᱚ ᱮᱱᱟᱝ ᱠᱚ ᱦᱮᱡ ᱮᱱᱟ ᱠᱚ, ᱵᱷᱳᱴ ᱤᱫᱤ ᱛᱮ ᱥᱚᱨᱯᱚᱧᱪ ᱠᱚ, ᱡᱷᱚᱛᱚ ᱠᱚ ᱦᱮᱡ ᱮᱱᱟ ᱠᱚ, ᱢᱮᱱ ᱠᱮᱜᱼᱟ, "ᱯᱟᱠᱟ ᱟᱯᱮᱭᱟᱞᱮ, ᱵᱤᱞᱰᱤᱝ ᱟᱯᱮᱭᱟ, ᱥᱚᱲᱚᱠ ᱞᱮ ᱵᱮᱱᱟᱣ ᱟᱯᱮᱭᱟᱞᱮ, ᱡᱷᱚᱛᱚ ᱞᱮ ᱚᱱᱠᱟ ᱟᱯᱮᱭᱟᱞᱮ᱾" ᱱᱤᱛᱚᱜ ᱫᱮᱠᱷᱤ ᱵᱮᱲ ᱠᱚ ᱜᱷᱚᱨᱮ ᱜᱷᱚᱨᱮ ᱠᱚ ᱡᱮ ᱡᱟᱦᱟᱸ ᱴᱟᱠᱟ ᱯᱩᱭᱥᱟᱹ ᱠᱚ ᱧᱟᱢ ᱠᱮᱜᱼᱟ ᱠᱚ, ᱫᱩᱲᱩᱵ ᱮᱱᱟ ᱠᱚ, ᱨᱟᱡᱽᱱᱤᱛᱤ ᱠᱮᱜᱼᱟ ᱠᱚ, ᱟᱞᱮ ᱫᱚ ᱨᱮᱸᱜᱮᱡ ᱦᱚᱲ ᱫᱚ ᱵᱟᱠᱚ ᱧᱮᱞᱮᱫ ᱞᱮᱭᱟ᱾ ᱱᱚᱰᱮ ᱚᱥᱩᱵᱤᱫᱷᱟ ᱠᱟᱱᱟ᱾ ᱟᱠᱚ ᱫᱚ ᱜᱩᱲᱤ ᱜᱷᱟᱴ ᱠᱚ ᱜᱚᱴᱟ ᱠᱚ ᱯᱟᱠᱟ ᱵᱤᱞᱰᱤᱝ ᱠᱮᱜᱼᱟ ᱠᱚ, ᱟᱞᱮᱭᱟᱜ ᱫᱚ ᱵᱟᱹᱪᱩᱜ᱾ ᱚᱱᱟ ᱛᱮᱞᱮ ᱟᱯᱚᱛᱤ ᱮᱭ, ᱤᱧ ᱫᱚ ᱱᱚᱣᱟ ᱥᱚᱲᱚᱠ ᱦᱩᱭᱩᱜ ᱢᱟ, ᱥᱚᱲᱚᱠ ᱦᱩᱭᱩᱜ ᱢᱟ, ᱵᱟᱠᱷᱟᱱ ᱫᱚᱞᱮ ᱢᱟᱜ ᱠᱚᱣᱟᱞᱮ, ᱟᱞᱮ ᱠᱩᱲᱤ ᱠᱩᱲᱤ ᱞᱮ ᱡᱚᱴᱟᱜ ᱛᱮᱞᱮ ᱡᱩᱫᱽᱫᱷᱚ ᱞᱮ ᱪᱟᱹᱞᱩᱭᱟᱞᱮ᱾ ᱱᱤᱛᱚᱜ ᱪᱤᱞᱤ ᱦᱚᱸᱞᱮ ᱵᱟᱞᱮ ᱵᱚᱛᱚᱨᱚᱜᱼᱟ, ᱠᱚᱲᱟ ᱥᱮᱫ ᱠᱚ ᱵᱚᱛᱚᱨᱚᱜᱼᱟ, ᱠᱩᱲᱤ ᱞᱮ ᱱᱤᱛᱚᱜ ᱞᱮ ᱡᱩᱫᱽᱫᱷᱚ ᱞᱮ ᱪᱷᱩᱴᱟᱹᱣᱟᱞᱮ᱾ ᱦᱚᱲ ᱠᱚᱣᱟᱜ ᱟᱯᱷᱚᱛ, ᱵᱷᱳᱴ ᱠᱚ ᱡᱚᱠᱷᱚᱱ ᱱᱮᱛᱟ ᱠᱚ ᱦᱟᱱᱟ ᱱᱟᱣᱟ ᱥᱟᱱᱟᱢ ᱞᱮᱠᱟᱱ ᱠᱟᱛᱷᱟ ᱠᱚ ᱞᱟᱹᱭ ᱠᱟᱜᱼᱟ ᱟᱨ ᱟᱠᱚ ᱥᱩᱵᱤᱫᱷᱟ ᱠᱚ ᱮᱢᱟ ᱠᱚᱣᱟ ᱢᱮᱱᱛᱮ ᱠᱚ ᱞᱟᱹᱭ ᱠᱟᱜᱼᱟ᱾ ᱢᱮᱱᱠᱷᱟᱱ ᱵᱷᱳᱴ ᱛᱟᱭᱚᱢ ᱫᱚ ᱦᱟᱹᱠᱩ ᱦᱟᱹᱠᱩ ᱨᱚᱴᱮ, ᱫᱮᱠᱷᱟ ᱵᱟᱠᱚ ᱮᱢᱚᱜᱼᱟ ᱢᱚᱴᱷᱮ᱾ ᱱᱮᱛᱟ ᱩᱱ ᱡᱚᱦᱚᱜ ᱵᱷᱳᱴ ᱡᱚᱦᱚᱜ ᱠᱚ ᱦᱤᱡᱩᱜᱼᱟ ᱠᱚ, ᱦᱟᱺᱰᱤ ᱯᱟᱹᱣᱨᱟᱹ ᱠᱚ ᱠᱤᱨᱤᱧ ᱟᱞᱮᱭᱟ, ᱵᱟᱝᱟ ᱠᱟᱛᱷᱟ ᱤᱧ ᱤᱢᱟᱹᱧ ᱯᱮ, ᱥᱚᱨᱯᱚᱧᱪ ᱦᱚᱸᱭ ᱢᱮᱱ ᱠᱮᱜᱼᱟ, "ᱤᱧ ᱤᱢᱟᱹᱧ ᱯᱮ, ᱱᱚᱣᱟ ᱥᱚᱲᱚᱠ ᱠᱚ ᱡᱷᱚᱛᱚ ᱨᱚᱠᱚᱢ ᱛᱟᱯᱮᱭᱟᱹᱧ ᱠᱟᱛᱷᱟᱱ ᱵᱮᱥ, ᱯᱟᱠᱟ ᱦᱚᱨᱟ ᱯᱮᱭᱟᱹᱧ᱾" MLA ᱦᱤᱡᱩᱜᱼᱟ, ᱩᱱᱤ ᱦᱚᱸᱭ ᱢᱮᱱᱟ, "ᱠᱟᱛᱷᱟᱱ ᱤᱧ ᱤᱢᱟᱹᱧ ᱯᱮ, ᱯᱟᱠᱟ ᱨᱟᱥᱛᱟᱧ ᱛᱮᱭᱟᱨ ᱟᱯᱮᱭᱟ, ᱟᱫᱚ ᱵᱟᱯᱮ ᱞᱚᱥᱚᱫᱚᱜᱼᱟ, ᱠᱟᱴᱟ ᱠᱚᱴᱟ ᱠᱟᱛᱮ ᱚᱲᱟᱜ ᱯᱮ ᱵᱚᱞᱚᱱᱟ᱾" ᱟᱨ ᱡᱮᱞᱟ ᱯᱚᱨᱤᱥᱚᱫᱽ ᱦᱚᱸ ᱚᱱᱠᱟᱭ ᱢᱮᱱ ᱠᱮᱜᱼᱟ, "ᱵᱟᱝᱟ, ᱤᱧ ᱵᱷᱳᱴ ᱤᱢᱟᱹᱧ ᱯᱮ, ᱤᱧ ᱯᱟᱠᱟ ᱥᱚᱲᱚᱠ ᱟᱯᱮᱭᱟᱹᱧ᱾" ᱟᱨ ᱱᱤᱛᱚᱜ ᱡᱮᱛᱮ ᱦᱚᱲ ᱠᱚ ᱫᱟᱲᱮᱭᱮᱱ ᱠᱷᱟᱱ ᱫᱚ, ᱟᱫᱚ ᱱᱤᱛᱚᱜ ᱱᱚᱛᱮ ᱴᱚᱞᱟ ᱥᱮᱱ ᱦᱮᱡ ᱦᱚᱸ ᱵᱟᱠᱚ ᱦᱤᱡᱩᱜ ᱠᱟᱱᱟ᱾ ᱱᱚᱣᱟ ᱢᱟ ᱪᱮᱫ ᱦᱚᱸ ᱵᱟᱝ ᱜᱟᱱᱚᱜᱼᱟ᱾ ᱟᱫᱚ ᱪᱮᱫ ᱨᱮᱭᱟᱜ ᱵᱚᱱ ᱪᱤᱠᱟᱹᱭᱟ? ᱪᱟᱥ ᱨᱮᱦᱚᱸ ᱵᱚᱱ ᱪᱟᱥ ᱠᱟᱜᱼᱟ, ᱯᱟᱞᱮᱫ ᱦᱩᱭᱩᱜ ᱦᱩᱲᱩ ᱛᱮᱱᱟᱜ ᱵᱚᱱ ᱤᱨᱟ, ᱟᱫᱚ ᱵᱟᱠᱷᱟᱱ ᱜᱮᱞᱮᱜᱼᱟ, ᱟᱫᱚ ᱫᱟᱜ ᱢᱟ ᱱᱚᱝᱠᱟ ᱜᱮ ᱦᱩᱭᱩᱜ ᱠᱟᱱᱟ᱾ ᱱᱚᱝᱠᱟ ᱨᱮ ᱠᱩᱠᱞᱤ, ᱨᱟᱭᱠᱟᱹᱲᱤ ᱟᱹᱛᱩ ᱨᱮᱱᱟᱜ ᱰᱟᱦᱟᱨ ᱵᱮᱱᱟᱣ ᱟᱹᱨᱩ ᱞᱟᱹᱜᱤᱫ ᱛᱮ ᱯᱚᱧᱪᱟᱭᱮᱛ ᱠᱷᱚᱱ, ᱯᱨᱚᱥᱟᱥᱚᱱ ᱠᱷᱚᱱ ᱥᱚᱨᱠᱟᱨ ᱛᱤᱥ ᱠᱚ ᱮᱵᱷᱮᱱᱚᱜᱼᱟ? ᱛᱮᱦᱮᱧ ᱫᱷᱟᱹᱵᱤᱡ ᱟᱠᱚᱣᱟᱜ ᱰᱟᱦᱟᱨ ᱵᱟᱹᱱᱩᱜ ᱟᱱᱟ, ᱚᱱᱟ ᱟᱹᱲᱤᱥ ᱛᱮ ᱰᱟᱦᱟᱨ ᱨᱮ ᱦᱩᱲᱩ ᱠᱚ ᱨᱚᱦᱚᱭ ᱟᱠᱟᱫᱼᱟ᱾ ᱱᱚᱣᱟ ᱱᱚᱝᱠᱟ ᱛᱮᱠᱚ ᱪᱟᱞᱟᱜ ᱠᱟᱱᱟ ᱩᱯᱩᱨ ᱠᱷᱩᱱᱴᱟᱹ, ᱡᱷᱚᱨᱚᱱ ᱜᱷᱟᱹᱴᱤ, ᱵᱟᱞᱮᱥᱚᱨ ᱨᱤᱱ ᱦᱚᱲ ᱦᱚᱸ ᱱᱚᱣᱟ ᱰᱟᱦᱟᱨ ᱛᱮᱠᱚ ᱦᱤᱡᱩᱜ ᱥᱮᱱᱚᱜ ᱠᱟᱱᱟ᱾ ᱢᱮᱱᱠᱷᱟᱱ ᱥᱚᱨᱠᱟᱨ ᱴᱷᱮᱱ ᱞᱟᱹᱭ ᱞᱟᱹᱭ ᱛᱮᱠᱚ ᱵᱷᱟᱜᱟᱣ ᱪᱟᱵᱟᱭᱮᱱᱟ᱾ ᱟᱠᱚ ᱴᱷᱮᱱ ᱡᱮᱢᱚᱱ ᱵᱷᱳᱴ ᱡᱚᱦᱚᱜ ᱫᱚᱠᱚ ᱦᱤᱡᱩᱜᱼᱟ, ᱢᱮᱱᱠᱷᱟᱱ ᱛᱮᱦᱮᱧ ᱫᱚ ᱩᱱᱠᱩ ᱥᱚᱨᱠᱟᱨ ᱚᱠᱚᱭ ᱦᱚᱸ ᱵᱟᱝ ᱠᱚ ᱦᱤᱡᱩᱜ ᱠᱟᱱᱟ᱾ ᱵᱷᱳᱴ ᱛᱟᱭᱚᱢ ᱫᱚ ᱛᱤᱥ ᱦᱚᱸ ᱵᱟᱠᱚ ᱦᱤᱡᱩᱜᱼᱟ᱾ ᱟᱠᱚ ᱠᱚ ᱢᱮᱱᱮᱜᱼᱟ, ᱩᱱᱤ ᱥᱚᱨᱠᱟᱨ ᱟᱞᱮ ᱡᱩᱫᱤ ᱟᱞᱮᱭᱟᱜ ᱠᱟᱛᱷᱟ ᱵᱟᱭ ᱟᱸᱡᱚᱢᱟ, ᱰᱟᱦᱟᱨ ᱞᱮ ᱡᱟᱸᱜᱮᱭᱟ, ᱵᱞᱚᱠ ᱨᱮᱞᱮ ᱫᱷᱟᱨᱚᱱᱟᱭᱟ, ᱟᱨ ᱱᱮᱛᱟ ᱠᱚ ᱦᱤᱡᱩᱜ ᱠᱷᱟᱱ ᱠᱩᱴᱨᱤᱭᱟᱱ ᱛᱮᱞᱮ ᱞᱟᱜᱟ ᱠᱚᱣᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱴᱨᱟᱭᱤᱵᱽ ᱴᱤᱵᱷᱤ᱾ ᱥᱤᱛᱩᱝ ᱦᱩᱭᱮᱱ, ᱡᱟᱹᱯᱩᱫ ᱦᱩᱭᱮᱱ, ᱦᱟᱹᱛᱤᱭᱟᱜ ᱵᱚᱛᱚᱨ ᱦᱚᱲ ᱠᱚᱣᱟᱜ ᱢᱚᱱᱮ ᱠᱷᱚᱱ ᱱᱤᱛᱚᱜ ᱫᱷᱟᱹᱵᱤᱡ ᱛᱮ ᱵᱟᱝ ᱵᱟᱹᱲᱤᱡ ᱟᱠᱟᱱᱟ᱾ ᱳᱭᱮᱥᱴ ᱵᱮᱝᱜᱚᱞ ᱯᱚᱱᱚᱛ ᱨᱮᱱᱟᱜ ᱡᱩᱫᱤ ᱵᱚᱱ ᱧᱮᱞ ᱠᱷᱟᱱ, ᱡᱷᱚᱛᱚ ᱠᱷᱚᱱ ᱡᱟᱹᱥᱛᱤ ᱡᱟᱦᱟᱸ ᱮᱴᱠᱮᱴᱚᱬᱮ ᱥᱤᱨᱡᱟᱹᱣ ᱟᱠᱟᱱᱟ, ᱚᱱᱟ ᱫᱚ ᱡᱷᱟᱲᱜᱨᱟᱢ ᱴᱚᱴᱷᱟ ᱨᱮ᱾ ᱡᱩᱫᱤ ᱡᱷᱚᱛᱚ ᱠᱷᱚᱱ ᱡᱟᱹᱥᱛᱤ ᱵᱚᱱ ᱧᱮᱞ ᱠᱷᱟᱱ ᱫᱚ, ᱡᱷᱟᱲᱠᱷᱚᱸᱰ ᱯᱚᱱᱚᱛ ᱨᱮ ᱫᱤᱥᱚᱢ ᱡᱟᱠᱟᱛ ᱨᱮ ᱦᱟᱹᱛᱤ ᱛᱮ, ᱢᱮᱱᱫᱚ ᱦᱟᱹᱛᱤ ᱦᱚᱛᱮᱡ ᱛᱮ ᱡᱤᱣᱤ ᱪᱟᱞᱟᱣ ᱟᱠᱟᱱᱟ ᱡᱟᱹᱥᱛᱤ ᱦᱚᱲᱟᱜ᱾ ᱤᱱᱟᱹ ᱛᱟᱭᱚᱢ ᱛᱮ ᱳᱭᱮᱥᱴ ᱵᱮᱝᱜᱚᱞᱟᱜ ᱞᱮᱠᱷᱟ ᱦᱤᱡᱩᱜ ᱠᱟᱱᱟ᱾ ᱢᱮᱱᱠᱷᱟᱱ ᱦᱟᱹᱛᱤ ᱡᱟᱦᱟᱸ ᱞᱮᱠᱟ ᱦᱚᱲ ᱠᱚᱣᱟᱜ ᱚᱲᱟᱜ ᱠᱚ ᱨᱟᱹᱯᱩᱫᱮᱜᱼᱟ ᱟᱨ ᱟᱱᱟᱡᱽ ᱠᱚ ᱡᱚᱢᱮᱜᱼᱟ, ᱱᱚᱣᱟ ᱦᱚᱸ ᱢᱤᱫᱴᱟᱝ ᱢᱟᱨᱟᱝ ᱦᱟᱹᱱ ᱠᱟᱱᱟ, ᱢᱤᱫᱴᱟᱝ ᱢᱟᱨᱟᱝ ᱵᱚᱛᱚᱨ ᱠᱟᱱᱟ᱾ ᱳᱭᱮᱥᱴ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱵᱚᱱᱚᱛ ᱨᱮᱱᱟᱜ ᱯᱚᱲᱟᱥᱤᱭᱟᱹ ᱟᱹᱛᱩ ᱨᱮ ᱯᱷᱟᱹᱜᱩ ᱦᱮᱢᱵᱨᱚᱢ ᱟᱨ ᱵᱩᱴᱩᱱᱟᱛᱷ ᱦᱮᱢᱵᱨᱚᱢ ᱚᱲᱟᱜ ᱡᱟᱦᱟᱸ ᱞᱮᱠᱟ ᱯᱚᱞᱚᱢᱮᱱ ᱧᱤᱫᱟᱹ ᱦᱟᱹᱛᱤ ᱠᱚ ᱨᱟᱹᱯᱩᱫ ᱟᱠᱟᱫᱼᱟ, ᱤᱱᱟᱹᱠᱷᱟᱱ ᱵᱚᱛᱚᱨ ᱚᱱᱟ ᱴᱚᱴᱷᱟ ᱨᱮᱱ ᱦᱚᱲ ᱠᱚᱣᱟᱜ ᱦᱚᱸ ᱵᱟᱹᱲᱛᱤ ᱟᱠᱟᱱᱟ᱾ ᱚᱱᱟ ᱥᱟᱶ ᱥᱟᱶᱛᱮ ᱦᱩᱲᱩ ᱪᱟᱣᱞᱮ ᱦᱚᱸᱠᱚ ᱡᱚᱢ ᱪᱟᱵᱟ ᱟᱠᱟᱫᱼᱟ ᱟᱹᱠᱤᱱᱟᱜ ᱚᱲᱟᱜ ᱨᱮᱱᱟᱜ᱾ ᱱᱚᱣᱟ ᱜᱷᱚᱴᱚᱱ ᱛᱟᱭᱚᱢ ᱛᱮ ᱨᱟᱹᱯᱩᱫ ᱚᱲᱟᱜ ᱧᱮᱞ ᱞᱟᱹᱜᱤᱫ ᱛᱮ ᱵᱤᱨ ᱵᱤᱵᱷᱟᱜᱽ ᱠᱷᱚᱱ ᱦᱮᱡ ᱥᱮᱴᱮᱨ ᱞᱮᱱ ᱛᱟᱦᱮᱱ ᱠᱚ ᱟᱨ ᱠᱤᱪᱷᱤ ᱜᱟᱱ ᱜᱚᱲᱚ ᱮᱢ ᱨᱮᱱᱟᱜ ᱠᱟᱛᱷᱟ ᱦᱚᱸᱠᱚ ᱞᱟᱹᱭ ᱥᱚᱫᱚᱨ ᱟᱠᱟᱫᱼᱟ᱾ ᱢᱮᱱᱠᱷᱟᱱ ᱯᱩᱨᱟᱹ ᱠᱷᱮᱛᱤ ᱯᱩᱨᱚᱱ ᱨᱮᱱᱟᱜ ᱫᱟᱹᱵᱤ ᱟᱠᱟᱫᱼᱟ ᱠᱤᱱ ᱯᱷᱟᱹᱜᱩ ᱟᱨ ᱵᱩᱴᱩᱱᱟᱛᱷ᱾ ᱢᱮᱱᱠᱷᱟᱱ ᱱᱚᱣᱟ ᱦᱟᱞᱚᱛ ᱨᱮᱱᱟᱜ ᱠᱟᱛᱷᱟ, ᱫᱤᱱᱟᱹᱢ ᱫᱤᱱ ᱡᱟᱦᱟᱸ ᱞᱮᱠᱟ ᱦᱤᱥᱟᱹᱵ ᱛᱮ ᱡᱷᱟᱲᱜᱨᱟᱢ ᱴᱚᱴᱷᱟ ᱨᱮᱜᱮ ᱱᱚᱝᱠᱟᱱᱟᱜ ᱜᱷᱚᱴᱚᱱ ᱦᱩᱭᱩᱜ ᱠᱟᱱᱟ, ᱵᱤᱨ ᱵᱤᱵᱷᱟᱜᱽ ᱪᱮᱫ ᱞᱮᱠᱟᱱ ᱯᱟᱹᱣᱲᱤ ᱞᱟᱦᱟ ᱟᱠᱟᱫᱼᱟᱭ, ᱱᱚᱣᱟ ᱠᱟᱛᱷᱟ ᱠᱚ ᱦᱚᱲ ᱠᱚᱣᱟᱜ ᱥᱟᱢᱟᱝ ᱨᱮᱦᱚᱸ ᱞᱟᱹᱭ ᱞᱟᱹᱠᱛᱤᱜ ᱠᱟᱱᱟ᱾ ᱪᱮᱫᱟᱜ ᱥᱮ ᱦᱟᱹᱛᱤ ᱤᱫᱤ ᱠᱟᱛᱮᱫ ᱦᱚᱲ ᱠᱚᱣᱟᱜ ᱦᱟᱹᱱ ᱟᱭᱢᱟ ᱦᱩᱭ ᱥᱟᱹᱛ ᱟᱠᱟᱱᱟ᱾ ᱦᱚᱲ ᱠᱷᱚᱛᱤ ᱟᱠᱟᱫ ᱛᱤᱧᱟᱹ ᱠᱚ, ᱚᱱᱟ ᱱᱤᱛᱚᱜ ᱪᱟᱞᱟᱣ ᱠᱟᱱᱟ ᱠᱚ ᱵᱞᱚᱠ, ᱵᱞᱚᱠ ᱨᱮ ᱪᱮᱫ ᱠᱚ ᱟᱹᱜᱩᱭᱮᱫᱼᱟ ᱠᱚ ᱱᱤᱛᱚᱜ ᱨᱤᱯᱳᱨᱴ᱾ ᱪᱟᱞᱟᱣ ᱠᱟᱛᱮ ᱱᱤᱛᱚᱜ ᱱᱚᱰᱮ ᱠᱚ ᱯᱟᱪᱮ ᱯᱷᱚᱨᱮᱥᱴ ᱚᱯᱷᱤᱥ ᱠᱚ ᱪᱟᱞᱟᱜ ᱟᱠᱚ᱾ ᱱᱤᱛᱚᱜ ᱟᱞᱮ ᱡᱚᱢᱟᱜ ᱧᱩᱣᱟᱜ ᱪᱷᱟᱲᱟ ᱪᱮᱫ ᱦᱚᱸ ᱵᱟᱝ ᱡᱩᱴᱟᱹᱣ ᱟᱞᱮ ᱠᱟᱱᱟ᱾ ᱱᱩᱠᱩᱣᱟᱜ ᱢᱟ ᱪᱮᱫ ᱛᱮᱫ ᱦᱚᱸ ᱵᱟᱹᱱᱩᱜ ᱛᱟᱠᱚᱣᱟ᱾ ᱱᱤᱛᱚᱜ ᱟᱞᱮ ᱚᱱᱮ ᱠᱚ ᱞᱟᱹᱭ ᱞᱮᱫᱼᱟ ᱠᱚ, ᱵᱟᱝᱟ ᱪᱟᱣᱞᱮ ᱞᱮ ᱟᱹᱜᱩ ᱦᱚᱴᱚ ᱟᱯᱮᱭᱟ, ᱞᱩᱜᱽᱲᱤ ᱞᱮ ᱟᱹᱜᱩ ᱦᱚᱴᱚ ᱟᱯᱮᱭᱟ᱾ ᱱᱤᱛᱚᱜ ᱞᱩᱜᱽᱲᱤ ᱞᱟᱯᱚ ᱦᱚᱸ ᱵᱟᱹᱱᱩᱜ ᱟᱠᱟᱫ ᱛᱟᱞᱮᱭᱟ᱾ ᱟᱨ ᱤᱧ ᱦᱟᱱᱮ ᱦᱟᱸᱰᱮᱧ ᱜᱤᱛᱤᱡ ᱞᱮᱱ ᱛᱟᱦᱮᱸ, ᱦᱟᱱᱮ ᱦᱟᱸᱰᱮ ᱵᱷᱩᱜᱟᱹᱜ ᱨᱤᱧ ᱛᱟᱵ ᱟᱠᱟᱱᱟ᱾ ᱥᱚᱨᱠᱟᱨᱤ ᱦᱚᱲ ᱠᱚ ᱦᱮᱡ ᱞᱮᱱᱟ? ᱦᱮᱡ ᱟᱠᱚ, ᱥᱮᱛᱟᱜ ᱠᱚ ᱦᱮᱡ ᱟᱠᱚ᱾ ᱚᱠᱚᱭ ᱠᱚ ᱦᱮᱡ ᱟ? ᱱᱚᱸᱰᱮ ᱠᱷᱚᱱ ᱯᱟᱸᱪᱠᱟᱹᱲᱤ ᱠᱷᱚᱱ ᱠᱚ ᱦᱮᱡ ᱞᱮᱱ ᱛᱟᱦᱮᱸᱫ ᱠᱚ, ᱯᱷᱚᱨᱮᱥᱴ ᱚᱯᱷᱤᱥ ᱠᱷᱚᱱᱟᱜ ᱦᱮᱡ ᱞᱮᱱᱟ ᱠᱚ, ᱩᱱᱠᱩ ᱪᱟᱢᱪᱟ ᱵᱷᱮᱡᱟ ᱟᱠᱟᱫ ᱠᱚᱣᱟ᱾ ᱯᱷᱚᱨᱮᱥᱴ ᱚᱯᱷᱤᱥ ᱠᱷᱚᱱ ᱯᱷᱚᱨᱪᱟ ᱫᱚ ᱱᱤᱡᱮ ᱫᱚ ᱵᱟᱭ ᱦᱮᱡ ᱟᱠᱟᱱᱟ᱾ ᱟᱨ ᱜᱟᱹᱰᱤ ᱫᱚᱠᱚ ᱫᱚᱦᱚ ᱦᱚᱴᱚ ᱠᱟᱜᱼᱟ, ᱦᱟᱱᱮ ᱯᱟᱸᱪᱠᱟᱹᱲᱤ ᱫᱷᱟᱨᱮ ᱨᱮᱠᱚ ᱫᱚᱦᱚ ᱦᱚᱴᱚ ᱠᱟᱜᱼᱟ ᱠᱚ᱾ ᱦᱚᱠ ᱟᱹᱭᱫᱟᱹᱨ ᱨᱮᱱᱟᱜ ᱞᱟᱹᱲᱦᱟᱹᱭ ᱨᱮ ᱪᱟᱸᱫᱟ ᱵᱷᱮᱫᱟ ᱟᱨ ᱚᱱᱟ ᱞᱟᱹᱜᱤᱫ ᱛᱮ ᱫᱩᱯᱲᱩᱵ᱾ ᱪᱟᱸᱫᱟ ᱵᱷᱮᱫᱟ ᱨᱮᱱᱟᱜ ᱪᱚᱞ ᱡᱟᱣ ᱠᱷᱚᱱ ᱜᱮ ᱢᱮᱱᱟᱜ ᱟᱠᱟᱫᱼᱟ᱾ ᱱᱚᱣᱟ ᱥᱟᱱᱛᱟᱲ ᱥᱚᱢᱟᱡᱽ ᱨᱮ ᱡᱩᱫᱤ ᱵᱚᱱ ᱢᱮᱱᱠᱷᱟᱱ ᱫᱚ, ᱟᱵᱚᱣᱟᱜ ᱥᱟᱱᱛᱟᱲ ᱥᱚᱢᱟᱡᱽ ᱨᱮ ᱵᱚᱸᱜᱟ ᱵᱩᱨᱩ ᱦᱩᱭᱮᱱ ᱟᱨ ᱵᱟᱝ ᱡᱟᱦᱟᱸ ᱞᱮᱠᱟᱱ ᱡᱟᱦᱟᱸᱭ ᱜᱚᱲᱚ ᱥᱚᱯᱚᱦᱚᱫ ᱮᱢ ᱞᱟᱹᱜᱤᱫ ᱦᱩᱭᱮᱱ, ᱮᱴᱠᱮᱴᱚᱬᱮ ᱠᱚᱨᱮ ᱠᱷᱚᱱ ᱡᱟᱦᱟᱸᱭ ᱚᱣᱟᱨ ᱞᱟᱹᱜᱤᱫ ᱦᱩᱭᱮᱱ, ᱪᱟᱸᱫᱟ ᱵᱷᱮᱫᱟ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱮᱢ ᱟᱹᱜᱩᱭᱮᱫᱼᱟ ᱵᱚᱱ᱾ ᱢᱮᱱᱠᱷᱟᱱ ᱢᱤᱫᱴᱟᱝ ᱢᱚᱦᱚᱛ ᱠᱟᱹᱢᱤ ᱞᱟᱹᱜᱤᱫ, ᱱᱤᱡᱮᱨᱟᱜ ᱦᱚᱠ ᱟᱹᱭᱫᱟᱹᱨ ᱞᱟᱹᱲᱦᱟᱹᱭ ᱞᱟᱹᱜᱤᱫ ᱦᱚᱸ ᱪᱟᱸᱫᱟ ᱵᱷᱮᱫᱟ ᱞᱟᱹᱠᱛᱤ ᱜᱮᱭᱟ᱾ ᱟᱥᱟᱢ ᱯᱚᱱᱚᱛ ᱪᱤᱨᱟᱝ ᱦᱚᱱᱚᱛ ᱨᱮᱱᱟᱜ 3 ᱱᱚᱢᱵᱚᱨ ᱴᱤᱵᱤ ᱴᱚᱞᱟ ᱥᱟᱱᱛᱟᱲ ᱟᱹᱛᱩ ᱨᱮ ᱚᱞ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ ᱢᱤᱫᱴᱟᱝ ᱜᱟᱯᱟᱞᱢᱟᱨᱟᱣ ᱟᱠᱷᱲᱟ ᱦᱩᱭ ᱥᱟᱹᱛ ᱟᱠᱟᱱᱟ᱾ ᱫᱟᱨᱟᱭ ᱠᱟᱱ 3 ᱥᱮᱯᱴᱮᱢᱵᱚᱨ ᱦᱤᱞᱳᱜ ᱠᱚᱠᱲᱟᱡᱷᱟᱨ ᱦᱚᱱᱚᱛ ᱨᱮᱱᱟᱜ ᱡᱚᱭᱯᱩᱨ ᱨᱮ ᱢᱤᱫᱴᱟᱝ ᱢᱟᱨᱟᱝ ᱡᱟᱣᱨᱟ ᱦᱩᱭᱩᱜ ᱨᱮᱱᱟᱜ ᱴᱷᱟᱹᱣᱠᱟᱹ ᱟᱠᱟᱫᱼᱟ ᱠᱚ᱾ ᱟᱨ ᱚᱱᱟ ᱥᱟᱶ ᱥᱟᱶᱛᱮ ᱱᱚᱣᱟ ᱡᱟᱣᱨᱟ ᱫᱚ ᱱᱚᱣᱟ ᱠᱷᱟᱹᱛᱤᱨ ᱦᱩᱭᱩᱜᱼᱟ, ᱟᱥᱟᱢ ᱥᱚᱨᱠᱟᱨ ᱟᱨ ᱢᱤᱫ ᱫᱷᱟᱣ ᱛᱮ ᱱᱩᱠᱩ ᱥᱟᱱᱟᱢ ᱥᱟᱱᱛᱟᱲ ᱠᱚ ᱞᱟᱹᱭ ᱥᱟᱱᱟᱭᱮᱫ ᱠᱚᱣᱟ, ᱴᱤ ᱴᱨᱟᱭᱤᱵᱽ ᱟᱨ ᱵᱟᱝ ᱮᱠᱥᱤ ᱴᱨᱟᱭᱤᱵᱽ ᱫᱚ ᱵᱟᱝ ᱠᱟᱱᱟ ᱠᱚ, ᱱᱩᱠᱩ ᱥᱟᱱᱟᱢ ᱠᱚᱫᱚ ᱮᱥᱴᱤ ᱠᱟᱱᱟ ᱠᱚ᱾ ᱮᱥᱴᱤ ᱛᱟᱹᱞᱠᱟᱹ ᱨᱮ ᱥᱮᱞᱮᱫ ᱮᱠᱟᱞ ᱞᱟᱹᱠᱛᱤ ᱢᱮᱱᱟᱜ ᱟᱠᱟᱫᱼᱟ᱾ ᱱᱚᱣᱟ ᱤᱫᱤ ᱠᱟᱛᱮᱱ ᱜᱮ 3 ᱥᱮᱯᱴᱮᱢᱵᱚᱨ ᱦᱤᱞᱳᱜ ᱢᱟᱨᱟᱝ ᱫᱩᱯᱲᱩᱵ ᱨᱮᱱᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱛᱮ ᱱᱚᱣᱟ ᱠᱩᱨᱩᱢᱩᱴᱩ ᱦᱚᱸ ᱛᱟᱦᱮᱸ ᱠᱟᱱᱟ, ᱱᱚᱣᱟ ᱨᱮᱱᱟᱜ ᱡᱟᱦᱟᱸ ᱠᱟᱹᱢᱤ ᱦᱚᱨᱟ ᱠᱚ ᱢᱮᱱᱟᱜᱼᱟ, ᱚᱱᱟ ᱠᱚ ᱛᱚᱨᱟᱣ ᱞᱟᱹᱜᱤᱫ ᱛᱮ ᱥᱟᱱᱟᱢ ᱮᱴᱠᱮᱴᱚᱬᱮ ᱠᱚ ᱮᱨᱮᱲ ᱜᱟᱱᱚᱜᱼᱟ, ᱚᱱᱟ ᱞᱟᱹᱜᱤᱫ ᱛᱮ ᱟᱨ ᱱᱟᱯᱟᱭ ᱥᱟᱺᱦᱤᱡ ᱛᱮ ᱱᱚᱣᱟ ᱠᱟᱹᱢᱤ ᱦᱚᱨᱟ ᱦᱩᱭ ᱫᱟᱲᱮᱭᱟᱜᱼᱟ, ᱚᱱᱟ ᱞᱟᱹᱜᱤᱫ ᱛᱮ ᱠᱤᱪᱷᱤ ᱜᱟᱱ ᱠᱷᱚᱨᱚᱪ ᱦᱚᱸ ᱢᱮᱱᱟᱜ ᱟᱠᱟᱫ᱾ ᱢᱤᱫ ᱞᱮᱠᱟᱛᱮ ᱱᱚᱣᱟ ᱦᱚᱸᱠᱚ ᱴᱷᱟᱹᱣᱠᱟᱹ ᱟᱠᱟᱫ ᱛᱟᱦᱮᱱ, 20 ᱠᱟᱛᱮᱱ ᱜᱚᱲᱚ ᱡᱩᱫᱤ ᱚᱲᱟᱜ ᱯᱤᱪᱷᱟᱹ ᱧᱟᱢᱚᱜᱼᱟ, ᱤᱱᱟᱹᱠᱷᱟᱱ ᱱᱟᱯᱟᱭ ᱦᱩᱭ ᱠᱚᱜᱼᱟ ᱢᱮᱱᱛᱮ ᱜᱚᱱᱚᱴᱷᱚᱱᱟᱜ ᱞᱟᱹᱭ᱾ ᱟᱞᱮ ᱛᱤᱦᱤᱧ ᱥᱟᱱᱟᱢ ᱥᱟᱶᱛᱟᱞ ᱯᱟᱹᱴᱷᱩᱣᱟᱹ ᱥᱟᱶᱛᱟ, ᱥᱟᱱᱛᱤᱯᱩᱨ ᱴᱩ ᱦᱟᱹᱛᱤᱥᱟᱨ ᱰᱟᱹᱨᱵᱟᱹ ᱮᱥᱳᱥᱤᱭᱮᱥᱚᱱ ᱠᱷᱚᱱ ᱢᱤᱫ ᱮᱣᱟᱨᱱᱮᱥ ᱯᱨᱳᱜᱨᱟᱢ ᱞᱮ ᱦᱩᱭ ᱦᱚᱪᱚ ᱠᱮᱫᱟ 3 ᱱᱚᱝ ᱫᱮᱣᱥᱨᱤ ᱥᱠᱩᱞ ᱚᱲᱟᱜ ᱨᱮ᱾ ᱟᱨ ᱱᱚᱣᱟ ᱯᱨᱳᱜᱨᱟᱢ ᱫᱚ ᱚᱠᱟᱴᱟᱜ ᱡᱮ ᱪᱟᱞᱟᱣᱮᱱ 15 ᱢᱟᱨᱪ, ᱚᱠᱟ ᱟᱥᱟᱢ ᱠᱮᱵᱤᱱᱮᱴ ᱨᱮ ᱡᱮ ᱟᱥᱟᱢ ᱥᱚᱨᱠᱟᱨ ᱮ ᱜᱷᱳᱥᱚᱱᱟ ᱞᱮᱫ ᱡᱮ ᱥᱟᱱᱛᱟᱞ ᱠᱚᱫᱚ ᱠᱚ ᱪᱟ ᱡᱚᱱᱚᱜᱳᱥᱴᱤ ᱠᱟᱱᱟ ᱢᱮᱱᱛᱮ, ᱟᱨ ᱚᱱᱟ ᱠᱚ ᱱᱤᱭᱮ ᱛᱮᱜᱮ ᱛᱮᱦᱮᱧᱟᱜ ᱫᱤᱱ ᱨᱮ ᱮᱣᱟᱨᱱᱮᱥ ᱦᱩᱭᱱᱟ, ᱟᱞᱮᱨᱮᱱ ᱛᱤᱱᱟᱹᱜ ᱥᱟᱱᱛᱟᱞ ᱠᱚ ᱨᱟᱡᱽ ᱠᱚ ᱥᱟᱶᱛᱮ᱾ ᱟᱨ ᱦᱤᱡᱩᱜ ᱠᱟᱱ ᱚᱠᱟᱴᱟᱜ 3 ᱥᱮᱯᱴᱮᱢᱵᱚᱨ ᱫᱤᱱ ᱦᱤᱞᱳᱜ ᱟᱞᱮ ᱛᱤᱱᱟᱹᱜ ᱡᱮ ᱪᱤᱨᱟᱝ ᱡᱮᱞᱟ, ᱵᱤᱡᱽᱱᱤ ᱟᱨ ᱜᱚᱸᱥᱟᱭᱜᱟᱸᱣ ᱟᱨ ᱠᱳᱠᱨᱟᱡᱷᱟᱨ ᱡᱮᱞᱟ ᱞᱮᱠᱟᱛᱮ ᱟᱞᱮ ᱢᱤᱫ ᱢᱟᱥ ᱜᱮᱫᱟᱨᱤᱝ ᱯᱨᱳᱜᱨᱟᱢ ᱞᱮ ᱫᱚᱦᱚ ᱟᱠᱟᱫᱟ ᱡᱚᱭᱯᱩᱨ ᱵᱚᱞ ᱯᱷᱤᱞᱰ ᱴᱟᱺᱰᱤ ᱨᱮ᱾ ᱟᱨ ᱚᱱᱟ ᱠᱚ ᱱᱤᱭᱮ ᱛᱮᱜᱮ ᱛᱤᱦᱤᱧ ᱫᱚ ᱜᱟᱯᱟᱞᱢᱟᱨᱟᱣ ᱦᱩᱭ ᱤᱫᱤᱭᱮᱱᱟ, ᱡᱟᱛᱮ ᱚᱱᱟ ᱫᱤᱱ ᱦᱤᱞᱳᱜ ᱨᱮ ᱡᱮ ᱯᱩᱨᱟᱹ ᱥᱟᱭ ᱥᱟᱭ ᱦᱚᱲ ᱟᱞᱮ ᱯᱩᱱᱭᱟ ᱡᱮᱞᱟ ᱨᱮᱱ ᱡᱟᱛᱮ ᱯᱩᱨᱟᱹ ᱜᱟᱫᱮᱞ ᱟᱨ ᱜᱟᱫᱮᱞ ᱨᱮ ᱡᱟᱣᱨᱟᱜ ᱟᱨ ᱥᱚᱨᱠᱟᱨ ᱨᱮ ᱩᱫᱩᱜ ᱟᱭ ᱡᱮ ᱟᱞᱮ ᱫᱚ ᱢᱤᱫ ᱥᱟᱱᱛᱟᱞ ᱡᱟᱹᱛ ᱠᱟᱱᱟᱞᱮ, ᱪᱟ ᱡᱟᱹᱛ ᱫᱚᱞᱮ ᱵᱟᱝ ᱠᱟᱱᱟ᱾ ᱟᱨ ᱚᱱᱟ ᱱᱤᱭᱮ ᱛᱮᱜᱮ ᱡᱟᱛᱮ ᱚᱱᱟ ᱫᱤᱱ ᱦᱤᱞᱳᱜ ᱟᱨ ᱱᱤᱭᱟᱹᱜᱤᱧ ᱢᱮᱱᱮᱫ ᱠᱟᱱᱟ ᱡᱮ ᱱᱚᱣᱟ ᱱᱤᱭᱩᱡᱽ ᱞᱮᱠᱟᱛᱮ ᱛᱤᱱᱟᱹᱜ ᱥᱟᱱᱛᱟᱞ ᱡᱟᱹᱛ ᱠᱚᱠᱚ ᱧᱮᱞᱮᱫ ᱠᱟᱱᱟ, ᱱᱮᱦᱚᱨ ᱛᱟᱦᱮᱱ ᱠᱟᱱᱟ ᱟᱞᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮᱱ ᱠᱷᱚᱱ ᱡᱮ ᱢᱤᱢᱤᱫ ᱡᱟᱭᱜᱟ ᱡᱟᱭᱜᱟ ᱨᱮᱱ ᱥᱟᱱᱛᱟᱞ ᱡᱟᱹᱛ ᱠᱚ ᱩᱱᱠᱩ ᱦᱚᱸᱠᱚ ᱡᱟᱛᱮ ᱠᱚ ᱜᱩᱱᱟᱹᱱᱚᱜ, ᱡᱟᱛᱮ ᱪᱟ ᱡᱟᱹᱛ ᱫᱚᱞᱮ ᱵᱟᱝ ᱠᱟᱱᱟ ᱢᱮᱱ ᱠᱟᱛᱮ, ᱥᱟᱱᱛᱟᱞ ᱡᱟᱹᱛ ᱠᱟᱱᱟᱞᱮ᱾ ᱟᱨ ᱚᱱᱟ ᱱᱤᱭᱮ ᱛᱮᱜᱮ ᱡᱟᱛᱮ ᱚᱠᱟᱴᱟᱜ 3 ᱥᱮᱯᱴᱮᱢᱵᱚᱨ ᱫᱤᱱ ᱦᱤᱞᱳᱜ ᱡᱚᱭᱯᱩᱨ ᱵᱚᱞ ᱯᱷᱤᱞᱰ ᱴᱟᱺᱰᱤ ᱨᱮ ᱚᱸᱰᱮ ᱠᱚ ᱦᱮᱡ ᱤᱫᱤᱜ ᱢᱟ᱾ ᱥᱚᱞᱦᱟ ᱫᱚ ᱱᱤᱭᱟᱹ ᱜᱮᱞᱮ ᱥᱚᱞᱦᱟ ᱠᱮᱫᱟ ᱛᱮᱦᱮᱧᱟᱜ ᱫᱤᱱ ᱨᱮ, ᱚᱠᱟᱴᱟᱜ ᱟᱵᱚ ᱱᱚᱣᱟ ᱟᱥᱟᱢ ᱨᱮᱱ ᱟᱥᱟᱢ ᱨᱮᱱ ᱟᱹᱫᱤᱵᱟᱹᱥᱤ ᱥᱮ ᱥᱟᱱᱛᱟᱞ ᱚᱠᱟᱴᱟᱜ ᱡᱟᱹᱛ ᱟᱵᱚᱣᱟᱜ ᱢᱮᱱᱟᱜ, ᱛᱮᱦᱮᱧ ᱚᱱᱟ ᱥᱟᱱᱛᱟᱞ ᱠᱷᱚᱱ ᱛᱮᱦᱮᱧ ᱟᱵᱚ ᱱᱚᱣᱟ ᱟᱥᱟᱢ ᱨᱮ ᱪᱟ ᱡᱚᱱᱚᱜᱳᱥᱴᱤ ᱠᱚ ᱵᱮᱱᱟᱣ ᱠᱮᱫ ᱵᱚᱱᱟ᱾ ᱟᱨ ᱱᱚᱣᱟ ᱪᱟ ᱡᱚᱱᱚᱜᱳᱥᱴᱤ ᱫᱚ ᱢᱮᱱᱠᱷᱟᱱ ᱥᱟᱱᱛᱟᱞ ᱞᱮᱠᱟᱛᱮ ᱪᱟ ᱡᱚᱱᱚᱜᱳᱥᱴᱤ ᱫᱚ ᱦᱩᱭᱩᱜ ᱵᱟᱝ ᱡᱚᱲᱟ᱾ ᱛᱮᱦᱮᱧ ᱟᱵᱚ ᱫᱚ ᱥᱟᱱᱛᱟᱞ ᱠᱟᱱᱟ ᱵᱚᱱ, ᱟᱵᱚᱣᱟᱜ ᱤᱛᱤᱦᱟᱥ, ᱠᱟᱞᱪᱟᱨ, ᱞᱟᱭᱼᱞᱟᱠᱪᱟᱨ, ᱡᱟᱱᱟᱢᱚᱜ ᱠᱷᱚᱡ ᱜᱩᱡᱩᱜ ᱦᱟᱹᱨᱤᱡ ᱨᱮᱱᱟᱜ ᱠᱟᱞᱪᱟᱨ ᱢᱮᱱᱟᱜ ᱛᱟᱵᱚᱱᱟ᱾ ᱟᱨ ᱛᱮᱦᱮᱧ ᱡᱮ ᱟᱵᱚ ᱪᱟ ᱡᱚᱱᱚᱜᱳᱥᱴᱤ ᱵᱚᱱ ᱦᱮᱡ ᱞᱮᱱᱠᱷᱟᱱ ᱟᱵᱚᱣᱟᱜ ᱠᱟᱞᱪᱟᱨ ᱟᱥᱚᱞ ᱡᱚᱛᱚ ᱟᱫ ᱪᱟᱵᱟᱜᱼᱟ᱾ ᱟᱫᱚ ᱱᱤᱭᱟᱹ ᱠᱚᱜᱮ ᱵᱤᱥᱚᱭ ᱛᱮᱜᱮ ᱱᱚᱰᱮ ᱞᱮ ᱫᱩᱯᱲᱩᱵ ᱞᱮᱱᱟ ᱟᱨ ᱱᱤᱭᱟᱹ ᱠᱚᱜᱮ ᱞᱮ ᱥᱚᱞᱦᱮ᱾ ᱮᱠᱟᱞ ᱱᱚᱣᱟ ᱤᱫᱤ ᱠᱟᱛᱮᱱ ᱫᱟᱹᱵᱤ ᱢᱮᱱᱟᱜ ᱟᱠᱟᱫ, ᱱᱚᱣᱟ ᱤᱫᱤ ᱠᱟᱛᱮᱱ ᱢᱟᱨᱟᱝ ᱫᱩᱯᱲᱩᱵ ᱢᱮᱱᱟᱜ ᱟᱠᱟᱫ ᱛᱟᱦᱮᱱ ᱟᱨ ᱱᱚᱣᱟ ᱤᱫᱤ ᱠᱟᱛᱮᱱ ᱫᱷᱤᱱᱟᱹᱝ ᱵᱤᱫᱟᱹᱞ ᱛᱮ ᱟᱥᱟᱢ ᱥᱚᱨᱠᱟᱨ ᱴᱷᱟᱹᱣᱠᱟᱹ ᱥᱟᱺᱦᱤᱡ ᱛᱮᱠᱚ ᱞᱟᱹᱭ ᱥᱚᱫᱚᱨᱟᱭ ᱠᱟᱱᱟ ᱠᱚ᱾ ᱢᱤᱫ ᱫᱷᱟᱣ ᱵᱟᱝᱟ, ᱱᱚᱣᱟ ᱞᱟᱦᱟ ᱨᱮᱦᱚᱸ ᱡᱩᱫᱤ ᱧᱮᱞ ᱦᱩᱭᱩᱜ ᱠᱷᱟᱱ ᱫᱚ ᱟᱥᱟᱢ ᱨᱮᱱᱟᱜ ᱡᱟᱦᱟᱸ ᱚᱞ ᱥᱟᱱᱛᱟᱞ ᱡᱟᱦᱟᱸ ᱥᱴᱩᱰᱮᱱᱴ ᱮᱥᱳᱥᱤᱭᱮᱥᱚᱱ ᱢᱮᱱᱟᱜ ᱟᱠᱟᱫ ᱛᱟᱠᱚᱣᱟ, ᱱᱤᱛᱚᱜ ᱚᱱᱟ ᱯᱟᱥᱴᱟ ᱥᱮᱱ ᱠᱷᱚᱱ ᱠᱩᱨᱩᱢᱩᱴᱩ ᱛᱚᱸᱜᱮ ᱢᱮᱱᱟᱜ ᱟᱠᱟᱫᱼᱟ, ᱟᱹᱭᱩᱨᱤᱭᱟᱹ ᱞᱮᱠᱟᱛᱮ ᱢᱮᱱᱟᱜ ᱟᱠᱟᱫ ᱠᱚᱣᱟ ᱟᱨ ᱱᱚᱣᱟ ᱠᱩᱨᱩᱢᱩᱴᱩ ᱛᱚᱸᱜᱮ ᱛᱟᱦᱮᱱᱟ ᱡᱟᱦᱟᱸ ᱛᱤᱱᱟᱹᱜ ᱵᱷᱳᱨ ᱟᱠᱚ ᱮᱥᱴᱤ ᱛᱟᱹᱞᱠᱟᱹ ᱨᱮ ᱵᱟᱝ ᱠᱚ ᱥᱮᱞᱮᱫ ᱟᱠᱟᱫ ᱠᱚᱣᱟ᱾ ᱚᱠᱛᱚ ᱱᱤᱛᱚᱜ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱛᱮ ᱟᱨ ᱵᱟᱹᱲᱛᱤ ᱠᱷᱚᱵᱚᱨ᱾ ᱵᱟᱸᱠᱩᱲᱟ ᱟᱨ ᱯᱩᱨᱩᱞᱤᱭᱟᱹ ᱛᱮ ᱦᱤᱡᱩᱜ ᱥᱮᱱᱚᱜ ᱰᱟᱦᱟᱨ ᱵᱟᱹᱲᱤᱡ ᱜᱮᱭᱟ᱾ ᱵᱚᱥ ᱦᱤᱡᱩᱜ ᱥᱮᱱᱚᱜ ᱠᱟᱱᱟ ᱚᱱᱟ ᱰᱟᱦᱟᱨ ᱛᱮᱜᱮ, ᱚᱱᱟ ᱞᱚᱥᱚᱫ ᱰᱟᱦᱟᱨ ᱛᱮ, ᱢᱮᱱᱠᱷᱟᱱ ᱯᱟᱵᱽᱞᱤᱠ ᱴᱨᱟᱱᱥᱯᱳᱨᱴ ᱢᱮᱱᱫᱚ ᱵᱚᱥ ᱜᱟᱹᱰᱤ ᱦᱤᱡᱩᱜ ᱥᱮᱱᱚᱜ ᱠᱟᱱᱟ ᱠᱚ ᱡᱟᱦᱟᱸ ᱛᱤᱱᱟᱹᱜ ᱦᱚᱲ ᱠᱚ, ᱩᱱᱠᱩ ᱠᱚ ᱞᱟᱹᱜᱤᱫ ᱛᱮ ᱛᱤᱱᱟᱹᱜ ᱮᱴᱠᱮᱴᱚᱬᱮ ᱦᱩᱭ ᱫᱟᱲᱮᱭᱟᱜᱼᱟ᱾ ᱵᱟᱸᱠᱩᱲᱟ ᱠᱷᱚᱱ ᱯᱩᱨᱩᱞᱤᱭᱟᱹ ᱥᱮᱱᱚᱜ ᱰᱟᱦᱟᱨ ᱨᱮᱱᱟᱜ ᱟᱹᱰᱤᱜᱟᱱ ᱴᱚᱴᱷᱟ ᱨᱮ ᱦᱚᱲ ᱵᱟᱹᱲᱤᱡ ᱨᱮᱱᱟᱜ ᱪᱤᱛᱟᱹᱨ ᱧᱮᱞ ᱟᱠᱟᱱᱟ᱾ ᱢᱮᱱᱠᱷᱟᱱ ᱨᱟᱱᱤᱵᱟᱸᱫᱷ ᱵᱞᱚᱠ ᱨᱮᱱᱟᱜ ᱡᱟᱦᱟᱸ ᱨᱟᱜᱽᱲᱟ ᱢᱳᱲ ᱠᱷᱚᱱ ᱢᱮᱱᱟᱜ ᱟᱠᱟᱫᱼᱟ ᱠᱟᱞᱟ ᱡᱷᱟᱨᱱᱟ ᱫᱷᱟᱹᱵᱤᱡ ᱛᱮ ᱰᱟᱦᱟᱨ, ᱚᱱᱟ ᱩᱛᱤ ᱥᱩᱛᱤ ᱜᱮ ᱵᱟᱹᱲᱤᱡ ᱢᱮᱱᱟᱜ ᱟᱠᱟᱫᱼᱟ᱾ ᱟᱨ ᱱᱚᱝᱠᱟ ᱨᱮ ᱡᱟᱦᱟᱸ ᱵᱚᱥ ᱨᱮ 50 ᱠᱷᱚᱱ 60 ᱦᱚᱲ ᱠᱚ ᱦᱤᱡᱩᱜ ᱥᱮᱱᱚᱜ ᱠᱟᱱᱟ, ᱡᱟᱦᱟᱸ ᱞᱮᱠᱟᱛᱮ ᱡᱟᱦᱟᱱ ᱢᱟᱨᱟᱝ ᱚᱜᱷᱚᱴᱚᱱ ᱦᱩᱭ ᱞᱮᱱᱠᱷᱟᱱ ᱚᱱᱟ ᱨᱮᱱᱟᱜ ᱛᱮᱞᱟᱭ ᱮᱢᱟ ᱚᱠᱚᱭ? ᱱᱚᱣᱟ ᱰᱟᱦᱟᱨ ᱪᱮᱛᱟᱱ ᱨᱮ ᱪᱮᱫ ᱠᱷᱟᱹᱛᱤᱨ ᱛᱮ ᱱᱚᱡᱚᱨ ᱵᱟᱹᱱᱩᱜ ᱟᱠᱟᱫᱼᱟ, ᱰᱟᱦᱟᱨ ᱵᱮᱱᱟᱣ ᱰᱤᱯᱟᱨᱴᱢᱮᱱᱴᱟᱜ ᱦᱩᱭᱮᱱ ᱟᱨ ᱵᱟᱝ ᱥᱚᱨᱠᱟᱨᱟᱜ? ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱟᱱᱤᱵᱟᱸᱫᱷ ᱵᱞᱚᱠ ᱨᱩᱫᱽᱨᱟ ᱜᱨᱟᱢ ᱯᱚᱧᱪᱟᱭᱮᱛ ᱰᱟᱦᱟᱨ ᱟᱹᱰᱤ ᱛᱮᱫ ᱜᱮ ᱵᱟᱹᱲᱤᱡ ᱦᱟᱞᱚᱛ ᱨᱮ ᱢᱮᱱᱟᱜ ᱟᱠᱟᱫᱟ᱾ ᱚᱱᱟ ᱰᱟᱦᱟᱨ ᱛᱮ ᱡᱟᱦᱟᱸᱭ ᱠᱚ ᱦᱤᱡᱩᱜ ᱥᱮᱱᱚᱜ ᱠᱟᱱᱟ, ᱩᱱᱠᱩ ᱦᱚᱸ ᱟᱹᱰᱤ ᱠᱚ ᱦᱟᱨᱠᱮᱛᱚᱜ ᱠᱟᱱᱟ᱾ ᱰᱟᱦᱟᱨ ᱡᱩᱛ ᱞᱟᱹᱜᱤᱫ ᱯᱨᱚᱥᱟᱥᱚᱱ ᱴᱷᱮᱱ ᱟᱭᱢᱟ ᱫᱷᱟᱣ ᱫᱟᱹᱵᱤ ᱠᱚ ᱫᱚᱦᱚ ᱟᱠᱟᱫ ᱨᱮᱦᱚᱸ ᱠᱟᱹᱢᱤ ᱫᱚ ᱵᱟᱝ ᱦᱩᱭ ᱟᱠᱟᱱᱟ᱾ ᱨᱟᱱᱤᱵᱟᱸᱫᱷ ᱜᱨᱟᱢ ᱯᱚᱧᱪᱟᱭᱮᱛ ᱰᱟᱦᱟᱨ ᱫᱚ ᱪᱚᱞᱛᱤ ᱰᱟᱦᱟᱨ ᱠᱟᱱ ᱠᱷᱟᱹᱛᱤᱨ ᱛᱮ ᱚᱱᱟ ᱰᱟᱦᱟᱨ ᱛᱮ ᱟᱹᱰᱤ ᱜᱟᱱ ᱜᱟᱹᱰᱤ ᱦᱚᱸ ᱦᱤᱡᱩᱜ ᱥᱮᱱᱚᱜ ᱠᱟᱱᱟ᱾ ᱚᱱᱟ ᱰᱟᱦᱟᱨ ᱛᱮ ᱟᱹᱰᱤ ᱜᱟᱱ ᱜᱟᱹᱰᱤ ᱦᱤᱡᱩᱜ ᱥᱮᱱᱚᱜ ᱠᱟᱱ ᱠᱷᱟᱹᱛᱤᱨ ᱛᱮ ᱚᱱᱟ ᱰᱟᱦᱟᱨ ᱨᱮᱭᱟᱜ ᱦᱟᱞᱟᱛ ᱫᱚ ᱮᱠᱟᱞ ᱛᱮ ᱵᱟᱹᱲᱤᱡ ᱪᱟᱵᱟᱣ ᱟᱠᱟᱱᱟ᱾ ᱚᱱᱟ ᱴᱚᱴᱷᱟ ᱨᱮ ᱡᱩᱫᱤ ᱫᱟᱜ ᱡᱟᱹᱲᱤ ᱦᱩᱭ ᱞᱮᱱ ᱠᱷᱟᱱ ᱚᱱᱟ ᱰᱟᱦᱟᱨ ᱫᱚ ᱮᱠᱟᱞ ᱛᱮ ᱞᱚᱥᱚᱫ ᱛᱮ ᱵᱟᱹᱲᱤᱡ ᱪᱟᱵᱟᱜᱼᱟ᱾ ᱟᱨ ᱡᱟᱦᱟᱸ ᱛᱤᱱᱟᱹᱜ ᱜᱷᱟᱹᱰᱞᱩᱜ ᱢᱮᱱᱟᱜ ᱟᱠᱟᱫᱟ, ᱚᱱᱟ ᱜᱷᱟᱹᱰᱞᱩᱜ ᱠᱚᱨᱮ ᱦᱚᱸ ᱫᱟᱜ ᱛᱮ ᱰᱩᱵᱟᱹ ᱯᱮᱨᱮᱡ ᱪᱟᱵᱟ ᱠᱚᱜᱼᱟ᱾ ᱚᱱᱟ ᱰᱟᱦᱟᱨ ᱛᱮ ᱡᱟᱦᱟᱸᱭ ᱠᱚ ᱦᱤᱡᱩᱜ ᱥᱮᱱᱚᱜᱼᱟ, ᱩᱱᱠᱩ ᱦᱚᱸ ᱟᱢᱫᱟᱡᱽ ᱛᱮ ᱵᱟᱝ ᱠᱚ ᱵᱩᱡᱷᱟᱹᱣ ᱫᱟᱲᱮᱭᱟᱜᱼᱟ ᱡᱮ ᱚᱠᱟᱨᱮ ᱜᱷᱟᱰᱞᱟᱜ ᱢᱮᱱᱟᱜᱼᱟ ᱟᱨ ᱚᱠᱟ ᱥᱮᱫ ᱫᱚ ᱰᱟᱦᱟᱨ ᱱᱟᱯᱟᱭ ᱜᱮᱭᱟ᱾ ᱚᱱᱟ ᱰᱟᱦᱟᱨ ᱛᱮ ᱡᱟᱦᱟᱸᱭ ᱠᱚ ᱦᱤᱡᱩᱜᱼᱟ ᱥᱮᱠᱚ ᱥᱮᱱᱚᱜᱼᱟ, ᱩᱱᱠᱩ ᱫᱚ ᱚᱱᱟ ᱰᱟᱦᱟᱨ ᱨᱮᱜᱮ ᱠᱚ ᱯᱟᱞᱴᱤ ᱠᱟᱛᱮ ᱠᱚ ᱜᱷᱟᱹᱞᱚᱜᱼᱟ᱾ ᱟᱨ ᱮᱢᱵᱩᱞᱮᱱᱥ ᱵᱟᱞᱟ ᱠᱚ ᱯᱷᱳᱱ ᱟᱠᱚ ᱠᱷᱟᱡ, ᱮᱢᱵᱩᱞᱮᱱᱥ ᱵᱟᱞᱟ ᱦᱚᱸ ᱚᱱᱟ ᱰᱟᱦᱟᱨ ᱛᱮᱫᱚ ᱦᱤᱡᱩᱜ ᱵᱟᱝ ᱠᱚ ᱨᱮᱵᱮᱱ ᱠᱟᱱᱟ, ᱪᱮᱫᱟᱜ ᱥᱮ ᱚᱱᱟ ᱰᱟᱦᱟᱨ ᱫᱚ ᱟᱹᱰᱤ ᱛᱮᱫ ᱜᱮ ᱵᱟᱹᱲᱤᱡ ᱜᱮᱭᱟ᱾ ᱚᱱᱟ ᱰᱟᱦᱟᱨ ᱛᱮ ᱮᱢᱵᱩᱞᱮᱱᱥ ᱜᱟᱹᱰᱤ ᱦᱮᱡ ᱞᱮᱱ ᱠᱷᱟᱡ ᱫᱚ ᱵᱟᱝᱢᱟ ᱵᱚᱞᱮ ᱚᱱᱟ ᱰᱟᱦᱟᱨ ᱨᱮ ᱜᱷᱟᱰᱞᱟᱜ ᱢᱮᱱᱟᱜ ᱟᱠᱟᱫᱟ, ᱟᱨ ᱚᱱᱟ ᱜᱷᱟᱰᱞᱟᱜ ᱰᱟᱦᱟᱨ ᱛᱮ ᱮᱢᱵᱩᱞᱮᱱᱥ ᱜᱟᱹᱰᱤ ᱫᱚ ᱵᱟᱝ ᱪᱟᱞᱟᱜᱼᱟ᱾ ᱚᱱᱟ ᱮᱢᱵᱩᱞᱮᱱᱥ ᱜᱟᱹᱰᱤ ᱡᱩᱫᱤ ᱚᱱᱟ ᱰᱟᱦᱟᱨ ᱛᱮ ᱥᱮᱱ ᱞᱮᱱ ᱠᱷᱟᱱ, ᱚᱱᱟ ᱮᱢᱵᱩᱞᱮᱱᱥ ᱜᱟᱹᱰᱤ ᱨᱮᱭᱟᱜ ᱫᱷᱩᱨ ᱫᱚ ᱰᱟᱦᱟᱨ ᱨᱮ ᱟᱴᱠᱟᱜ ᱠᱟᱱᱟ ᱟᱨ ᱜᱟᱹᱰᱤ ᱫᱚ ᱵᱟᱝ ᱪᱟᱞᱟᱜ ᱠᱟᱱᱟ᱾ ᱟᱨ ᱮᱢᱵᱩᱞᱮᱱᱥ ᱜᱟᱹᱰᱤ ᱦᱚᱸ ᱡᱩᱫᱤ ᱦᱮᱡ ᱛᱟᱦᱮᱸ ᱞᱮᱱ ᱠᱷᱟᱱ, ᱚᱱᱟ ᱜᱟᱹᱰᱤ ᱫᱚ ᱟᱨᱦᱚᱸ ᱡᱟᱦᱟᱱ ᱜᱟᱹᱰᱤ ᱛᱮᱠᱚ ᱚᱨ ᱤᱫᱤᱭᱮᱫᱟ, ᱵᱟᱝᱠᱷᱟᱱ ᱫᱚ JCB ᱠᱚᱛᱮ ᱠᱚ ᱴᱷᱮᱞᱟᱣ ᱠᱟᱛᱮ ᱠᱚ ᱞᱟᱦᱟ ᱠᱟᱜ ᱠᱟᱱᱟ᱾ ᱛᱟᱨᱯᱚᱨᱮ ᱜᱮ ᱚᱱᱟ ᱰᱟᱦᱟᱨ ᱛᱮᱫᱚ ᱮᱢᱵᱩᱞᱮᱱᱥ ᱜᱟᱹᱰᱤ ᱪᱟᱞᱟᱜ ᱠᱟᱱᱟ᱾ ᱱᱚᱝᱠᱟᱱ ᱦᱟᱞᱚᱛ ᱨᱮ ᱟᱹᱰᱤ ᱜᱟᱱ ᱦᱟᱢᱟᱞ ᱦᱚᱲᱢᱚ ᱛᱤᱨᱞᱟᱹ ᱠᱚᱦᱚᱸ ᱦᱚᱥᱯᱤᱴᱟᱞ ᱵᱟᱝ ᱠᱚ ᱤᱫᱤ ᱫᱟᱲᱮᱭᱟᱠᱚ ᱠᱟᱱ ᱠᱷᱟᱹᱛᱤᱨ ᱛᱮ ᱜᱷᱟᱨᱚᱸᱡᱽ ᱨᱮᱱ ᱦᱚᱲ ᱠᱚᱦᱚᱸ ᱟᱹᱰᱤ ᱫᱩᱠ ᱠᱚ ᱥᱚᱫᱚᱨ ᱫᱟ᱾ ᱪᱮᱫᱟᱜ ᱥᱮ ᱚᱱᱟ ᱰᱟᱦᱟᱨ ᱛᱮ ᱮᱢᱵᱩᱞᱮᱱᱥ ᱵᱟᱝ ᱦᱤᱡᱩᱜ ᱠᱟᱱ ᱠᱷᱟᱹᱛᱤᱨ ᱛᱮ ᱯᱮᱥᱮᱱᱴ ᱠᱚᱦᱚᱸ ᱦᱚᱥᱯᱤᱴᱟᱞ ᱵᱟᱝ ᱠᱚ ᱤᱫᱤ ᱫᱟᱲᱮᱭᱟᱠᱚ ᱠᱟᱱᱟ᱾ ᱟᱹᱰᱤ ᱠᱚᱥᱴᱚ ᱜᱮ, 2 ᱠᱤᱞᱳᱢᱤᱴᱟᱨ ᱱᱚᱝᱠᱟ ᱥᱟᱭᱠᱮᱞ ᱛᱮ ᱦᱤᱡᱩᱜ, ᱢᱟᱱᱮ ᱞᱚᱥᱚᱫ ᱨᱮ ᱚᱥᱩᱵᱤᱫᱷᱟ ᱜᱮ ᱵᱩᱡᱩᱜ ᱠᱟᱱᱟ᱾ ᱳᱭ ᱢᱚᱴᱟᱢᱩᱴᱤ ᱦᱩᱭᱮᱱ ᱜᱮᱭᱟ 5-6 ᱵᱚᱪᱷᱚᱨ᱾ ᱵᱟᱝ ᱠᱚ ᱦᱟᱛᱟᱣ ᱠᱟᱫᱟ, ᱧᱮᱞᱮᱫ ᱪᱚ ᱠᱚ ᱵᱟᱝ ᱪᱚᱝ᱾ ᱟᱞᱮ ᱫᱚ ᱪᱟᱞᱟᱜ ᱦᱚᱸ ᱦᱤᱡᱩᱜ ᱠᱟᱱᱟᱞᱮ ᱠᱚᱥᱴᱚ ᱠᱟᱛᱮ ᱜᱮ᱾ ᱦᱮᱸ, ᱫᱚᱢᱮ ᱞᱚᱥᱚᱫ ᱟᱠᱟᱱᱟ, ᱪᱟᱞᱟᱜ ᱦᱚᱸ ᱟᱹᱰᱤ ᱠᱚᱥᱴᱚ ᱜᱮᱭᱟ᱾ ᱛᱚ ᱱᱚᱣᱟ ᱨᱟᱥᱛᱟ ᱟᱞᱮ ᱟᱹᱰᱤ ᱜᱟᱱ ᱞᱮ ᱠᱚᱥᱴᱚᱜ ᱠᱟᱱᱟ᱾ ᱟᱹᱰᱤ ᱫᱤᱱ ᱠᱷᱚᱱ ᱱᱚᱝᱠᱟ ᱜᱮ ᱧᱩᱨᱩ ᱢᱮᱱᱟᱜᱼᱟ, ᱪᱤᱞᱤ ᱦᱚᱸ ᱵᱟᱠᱚ ᱢᱮᱫ ᱞᱩᱛᱩᱨᱟᱜ ᱠᱟᱱᱟ᱾ ᱦᱟᱥᱯᱟᱛᱟᱞ ᱠᱚ ᱦᱤᱡᱩᱜ ᱥᱮᱱᱚᱜ ᱫᱚᱢᱮ ᱚᱥᱩᱵᱤᱫᱷᱟ, ᱜᱟᱹᱰᱤ ᱠᱚᱦᱚᱸ ᱵᱟᱝ ᱵᱚᱞᱚᱱᱟ᱾ ᱟᱞᱮ ᱫᱚᱠᱟᱱ ᱫᱟᱹᱱᱤ ᱥᱚᱭᱫᱟ ᱠᱚᱦᱚᱸ ᱫᱚᱢᱮ ᱠᱚᱥᱴᱚ᱾ ᱥᱠᱩᱞ ᱜᱤᱫᱟᱹᱨ ᱠᱚᱢᱟ ᱚᱱᱟ ᱥᱟᱭᱠᱮᱞ ᱠᱚ ᱴᱷᱮᱞᱟᱣ ᱤᱫᱤ ᱴᱷᱮᱞᱟᱣ ᱟᱹᱜᱩ ᱛᱮᱜᱮ ᱥᱠᱩᱞ ᱴᱟᱭᱤᱢ ᱠᱚᱦᱚᱸ ᱵᱟᱠᱚ ᱢᱮᱱᱮᱡᱽ ᱫᱟᱲᱮᱭᱟᱜ ᱠᱟᱱᱟ᱾ ᱮᱢᱵᱩᱞᱮᱱᱥ ᱜᱟᱹᱰᱤ ᱠᱚ ᱵᱚᱞᱚᱱᱟ ᱥᱮ ᱵᱟᱝ? ᱮᱢᱵᱩᱞᱮᱱᱥ ᱜᱟᱹᱰᱤ ᱠᱚ ᱵᱟᱝ ᱵᱚᱞᱚᱱᱟ, ᱨᱳᱜᱤ ᱠᱚ ᱱᱚᱰᱮ ᱜᱚᱜ ᱟᱹᱜᱩ ᱠᱚ ᱞᱟᱜᱟᱣ ᱟᱞᱮᱭᱟ ᱨᱟᱜᱽᱫᱟ ᱢᱳᱲ ᱫᱷᱟᱹᱵᱤᱡ᱾ ᱱᱚᱣᱟ ᱨᱟᱥᱛᱟ ᱫᱚ ᱨᱟᱜᱽᱫᱟ ᱢᱳᱲ ᱠᱷᱚᱱ ᱠᱟᱞᱟ ᱡᱷᱟᱨᱱᱟ ᱜᱟᱰᱟ ᱫᱷᱟᱹᱵᱤᱡ ᱜᱮ ᱱᱚᱝᱠᱟ ᱜᱮ ᱵᱟᱹᱲᱤᱡ ᱜᱮᱭᱟ ᱜᱚᱴᱟ ᱜᱮ᱾ ᱱᱚᱜᱼᱚ ᱱᱟ ᱡᱟᱦᱟᱸ ᱫᱚ ᱨᱟᱜᱽᱫᱟ ᱢᱳᱲ ᱠᱷᱚᱱ ᱠᱟᱞᱟ ᱡᱷᱟᱨᱱᱟ ᱡᱟᱦᱟᱸ ᱨᱟᱥᱛᱟ, ᱱᱚᱜᱼᱚᱭ ᱯᱨᱟᱭ 10 ᱵᱚᱪᱷᱚᱨ ᱦᱩᱭᱩᱜ ᱠᱟᱱᱟ᱾ ᱱᱚᱰᱮ ᱟᱹᱰᱤ ᱵᱟᱨ ᱜᱮ ᱱᱚᱣᱟ ᱢᱟᱱᱮ ᱥᱚᱢᱟᱡᱽ ᱥᱚᱝᱜᱚᱴᱷᱚᱱ ᱠᱷᱚᱱ ᱦᱚᱸ ᱥᱮ ᱱᱚᱰᱮ ᱟᱞᱮᱨᱮᱱ ᱡᱟᱦᱟᱸᱭ ᱢᱮᱢᱵᱟᱨ ᱠᱚ ᱨᱩᱨᱟᱞ ᱚᱧᱪᱚᱞ ᱨᱮ ᱥᱮ ᱯᱨᱚᱫᱷᱟᱱ ᱪᱚᱢᱯᱟᱨᱟᱱᱤ ᱵᱟᱥᱠᱮ ᱡᱟᱦᱟᱸᱭ ᱫᱚ ᱢᱮᱱᱟᱭᱟ, ᱩᱱᱤ ᱴᱷᱮᱱ ᱦᱚᱸ ᱱᱚᱣᱟ ᱟᱵᱮᱫᱚᱱ ᱦᱩᱭ ᱠᱟᱱᱟ᱾ ᱮᱵᱚᱝ ᱱᱚᱣᱟ ᱡᱮᱞᱟ ᱯᱚᱨᱤᱥᱚᱫᱽ ᱱᱚᱰᱮ ᱪᱤᱛᱛᱚ ᱫᱟ ᱴᱷᱮᱱ, ᱩᱱᱤ ᱴᱷᱮᱱ ᱦᱚᱸ ᱱᱚᱣᱟ ᱞᱟᱹᱭ ᱦᱩᱭ ᱠᱟᱱᱟ, ᱜᱳᱨ ᱫᱟ ᱴᱷᱮᱱ ᱦᱚᱸ ᱱᱚᱣᱟ ᱞᱟᱹᱭ ᱦᱩᱭ ᱠᱟᱱᱟ᱾ ᱢᱟᱱᱮ ᱱᱚᱝᱠᱟ ᱠᱟᱛᱮ ᱛᱮᱦᱮᱧ ᱱᱚᱣᱟ 10 ᱵᱚᱪᱷᱚᱨ ᱦᱩᱭᱩᱜ ᱠᱟᱱᱟ᱾ ᱟᱫᱚ ᱱᱚᱜᱼᱚᱭ ᱠᱟᱞᱟ ᱡᱷᱟᱨᱱᱟ ᱠᱷᱚᱱ ᱡᱟᱦᱟᱸᱭ ᱠᱚ ᱜᱤᱫᱽᱨᱟᱹ ᱥᱠᱩᱞ ᱠᱚ ᱦᱤᱡᱩᱜ ᱠᱟᱱᱟ ᱥᱮ ᱨᱩᱣᱟᱹ ᱨᱮ ᱦᱟᱹᱥᱩ ᱨᱮ ᱡᱟᱦᱟᱸ ᱠᱚ ᱥᱚᱢᱚᱥᱥᱟ, ᱱᱚᱰᱮ ᱠᱷᱚᱱᱟᱜ 14 ᱠᱤᱞᱳᱢᱤᱴᱟᱨ ᱡᱟᱦᱟᱸ ᱫᱚ ᱠᱟᱱᱟ, 14 ᱠᱤᱞᱳᱢᱤᱴᱟᱨ ᱟᱨᱠᱤ ᱱᱚᱰᱮ ᱠᱷᱚᱱ ᱱᱚᱜᱼᱚᱭ ᱟᱹᱪᱩᱨ ᱯᱟᱹᱪᱩᱨ ᱛᱮ ᱛᱮᱦᱮᱧ ᱦᱟᱥᱯᱟᱛᱟᱞ ᱪᱟᱞᱟᱜ ᱦᱩᱭᱩᱜ ᱠᱟᱱ ᱛᱟᱠᱚᱣᱟ, ᱥᱠᱩᱞ ᱜᱤᱫᱟᱹᱨ ᱠᱚᱣᱟᱜ ᱠᱷᱩᱵᱮᱭ ᱚᱥᱩᱵᱤᱫᱷᱟ᱾ ᱟᱫᱚ ᱡᱟᱛᱮ ᱠᱚᱨᱮ ᱱᱚᱣᱟ ᱨᱟᱥᱛᱟ ᱦᱩᱭ ᱞᱮᱱᱠᱷᱟᱱ ᱟᱨ ᱱᱚᱣᱟ ᱠᱟᱞᱟ ᱡᱷᱟᱨᱱᱟ ᱟᱹᱛᱩ ᱨᱮᱱ ᱦᱚᱲ ᱥᱟᱶᱛᱮ ᱱᱚᱜᱼᱚᱭ ᱟᱞᱮ ᱠᱚᱦᱚᱸ ᱟᱨᱚ ᱫᱤᱥᱚᱢ ᱨᱮᱱ ᱦᱚᱲ ᱠᱚᱣᱟᱜ ᱦᱚᱸ ᱱᱚᱣᱟ ᱫᱚ ᱟᱹᱰᱤ ᱡᱳᱨ ᱜᱮ ᱥᱩᱵᱤᱫᱷᱟ ᱠᱚᱜᱼᱟ᱾ ᱟᱫᱚ ᱟᱥ ᱢᱮᱱᱟᱜ ᱛᱟᱞᱮᱭᱟ ᱱᱚᱣᱟ ᱫᱚ ᱦᱩᱭᱩᱜ ᱜᱮᱭᱟ, ᱪᱮᱫᱟᱜ ᱥᱮ ᱵᱟᱝ ᱦᱩᱭᱩᱜ ᱫᱚ ᱚᱠᱚᱭ ᱦᱚᱸ ᱵᱟᱝ ᱠᱚ ᱞᱟᱹᱭ ᱠᱟᱫᱟ᱾ ᱱᱤᱭᱟᱹ ᱵᱟᱨ ᱦᱚᱸ ᱱᱚᱰᱮ ᱪᱤᱛᱛᱚ ᱫᱟ ᱩᱱᱤ ᱞᱟᱹᱭ ᱫᱟ ᱵᱟᱝ ᱦᱩᱭᱩᱜᱼᱟ, ᱥᱟᱵ ᱤᱫᱟᱹᱧ᱾ ᱦᱮᱸ, ᱱᱚᱝᱠᱟ ᱠᱟᱛᱮ ᱢᱤᱫ ᱫᱷᱟᱣ ᱱᱚᱝᱠᱟ ᱪᱷᱚᱵᱤ ᱴᱚᱵᱤ ᱱᱚᱰᱮ ᱠᱷᱚᱱᱟᱜ ᱮ ᱠᱚᱨᱟᱣ ᱤᱫᱤ ᱠᱟᱫᱟᱭ᱾ ᱦᱮᱸ, ᱱᱤᱛᱚᱜ ᱫᱷᱟᱹᱨᱤᱡ ᱛᱮᱦᱚᱸ ᱵᱟᱝ ᱦᱩᱭᱩᱜ ᱠᱟᱱᱟ᱾ ᱟᱨᱦᱚᱸ ᱠᱟᱛᱷᱟ ᱞᱮᱠᱟᱨᱮ ᱵᱟᱰᱟᱭᱚᱜ ᱠᱟᱱᱟ, ᱚᱱᱟ ᱴᱚᱴᱷᱟ ᱨᱮᱭᱟᱜ ᱰᱟᱦᱟᱨ ᱵᱟᱹᱲᱤᱡ ᱜᱮ ᱠᱷᱟᱹᱛᱤᱨ ᱛᱮ ᱯᱟᱹᱴᱷᱩᱣᱟᱹ ᱜᱤᱫᱽᱨᱟᱹ ᱠᱚᱦᱚᱸ ᱥᱠᱩᱞ ᱥᱮ ᱴᱤᱭᱩᱥᱚᱱᱤ ᱪᱟᱞᱟᱜ ᱵᱟᱝ ᱠᱚ ᱨᱮᱵᱮᱱᱚᱜ ᱠᱟᱱᱟ, ᱪᱮᱫᱟᱜ ᱥᱮ ᱚᱱᱟ ᱰᱟᱦᱟᱨ ᱛᱮ ᱪᱟᱞᱟᱜ ᱚᱠᱛᱮ ᱟᱹᱰᱤᱜᱟᱱ ᱯᱟᱹᱴᱷᱩᱣᱟᱹ ᱜᱤᱫᱽᱨᱟᱹ ᱦᱚᱸ ᱞᱮᱸᱡᱮᱫ ᱠᱟᱛᱮ ᱠᱚ ᱜᱷᱟᱹᱭᱞ ᱟᱠᱟᱱᱟ᱾ ᱱᱚᱝᱠᱟᱱ ᱦᱟᱞᱚᱛ ᱨᱮ ᱚᱱᱟ ᱴᱚᱴᱷᱟ ᱨᱮᱱ ᱦᱚᱲ ᱠᱚᱫᱚ ᱟᱹᱰᱤ ᱫᱩᱠ ᱠᱚ ᱥᱚᱫᱚᱨ ᱟᱠᱟᱫᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱨᱮᱱᱟᱜ ᱠᱚᱠᱨᱟᱡᱷᱚᱨ ᱨᱮᱱᱟᱜ ᱡᱚᱭᱯᱩᱨ ᱦᱟᱭ ᱥᱠᱩᱞ ᱨᱮᱱᱟᱜ ᱯᱷᱩᱴᱵᱚᱞ ᱴᱟᱺᱰᱤ ᱨᱮ ᱫᱟᱨᱟᱭ ᱠᱟᱱ ᱥᱮᱯᱴᱮᱢᱵᱚᱨ 3 ᱢᱟᱹᱦᱤᱛ ᱦᱤᱞᱳᱜ ᱚᱞ ᱥᱟᱱᱛᱟᱲ ᱥᱴᱩᱰᱮᱱᱴ ᱤᱭᱩᱱᱤᱭᱚᱱ ᱢᱮᱱᱫᱚ ᱟᱥᱩ ᱜᱚᱥᱟᱭᱜᱟᱸᱣ, ᱠᱚᱠᱨᱟᱡᱷᱚᱨ ᱟᱨ ᱪᱤᱨᱟᱝ ᱥᱟᱶᱛᱮ ᱵᱤᱡᱽᱱᱤ ᱦᱚᱱᱚᱛᱟᱜ ᱠᱚᱢᱤᱴᱤᱭᱟᱜ ᱟᱹᱭᱩᱨ ᱛᱮ ᱥᱟᱱᱛᱟᱲ ᱠᱚᱣᱟᱜ ᱜᱟᱫᱮᱞ ᱡᱟᱣᱨᱟ ᱠᱟᱹᱢᱤ ᱦᱚᱨᱟ ᱦᱩᱭᱩᱜ ᱞᱟᱹᱜᱤᱫ᱾ ᱟᱥᱟᱢ ᱯᱚᱱᱚᱛ ᱥᱚᱨᱠᱟᱨ ᱟᱥᱟᱢ ᱯᱚᱱᱚᱛ ᱨᱮ ᱜᱤᱨᱟᱹᱵᱟᱹᱥᱤ ᱟᱠᱟᱱ ᱥᱟᱱᱛᱟᱲ ᱠᱚ ᱴᱤ ᱴᱨᱟᱭᱤᱵᱽ ᱟᱨ ᱵᱟᱝ ᱮᱠᱥ ᱴᱤ ᱴᱨᱟᱭᱤᱵᱽ ᱢᱮᱱᱛᱮ ᱪᱷᱟᱹᱴᱭᱟᱹᱨ ᱟᱠᱟᱫ ᱠᱚᱣᱟᱭ᱾ ᱱᱚᱣᱟ ᱨᱮᱱᱟᱜ ᱵᱤᱨᱳᱫᱷ ᱤᱱᱟᱹ ᱦᱤᱞᱳᱜ ᱥᱟᱱᱟᱢ ᱥᱟᱱᱛᱟᱲ ᱠᱚ ᱡᱩᱢᱤᱫ ᱠᱟᱛᱮᱱ ᱩᱫᱩᱜ ᱥᱚᱫᱚᱨ ᱟᱠᱚ᱾ ᱟᱨ ᱥᱟᱱᱛᱟᱲ ᱠᱚ ᱥᱤᱰᱤᱭᱩᱞ ᱴᱨᱟᱭᱤᱵᱽ ᱢᱮᱱᱫᱚ ST ᱛᱟᱹᱞᱠᱟᱹ ᱨᱮ ᱥᱮᱞᱮᱫ ᱞᱟᱹᱜᱤᱫ ᱛᱮ ᱱᱚᱣᱟ ᱜᱟᱫᱮᱞ ᱡᱟᱣᱨᱟ ᱦᱚᱛᱮᱡ ᱛᱮ ᱫᱟᱹᱵᱤ ᱠᱚ ᱩᱫᱩᱜ ᱥᱚᱫᱚᱨᱟ᱾ ᱚᱱᱟ ᱜᱟᱫᱮᱞ ᱡᱟᱣᱨᱟ ᱠᱷᱚᱱ ᱜᱮ ᱟᱥᱟᱢ ᱥᱚᱨᱠᱟᱨ ᱵᱤᱨᱩᱫᱷ ᱛᱮ ᱡᱟᱦᱟᱸ ᱞᱮᱠᱟᱱᱟᱜ ᱠᱟᱹᱢᱤ ᱦᱚᱨᱟ ᱟᱨ ᱵᱟᱝ ᱦᱩᱞᱥᱟᱹᱭ ᱦᱚᱸ ᱢᱤᱫ ᱞᱮᱠᱟᱛᱮ ᱩᱫᱩᱜ ᱥᱚᱫᱚᱨᱚᱜᱼᱟ ᱟᱨ ᱵᱟᱝ ᱵᱤᱨᱩᱫᱷ ᱩᱫᱩᱜ ᱥᱚᱫᱚᱨᱚᱜᱼᱟ᱾ ᱟᱥᱟᱢ ᱥᱚᱨᱠᱟᱨ ᱱᱚᱣᱟ ᱠᱚ ᱵᱟᱲᱟᱭ ᱦᱚᱪᱚᱭᱟ ᱱᱚᱣᱟ ᱡᱟᱣᱨᱟ ᱦᱚᱛᱮᱡ ᱛᱮ ᱵᱷᱟᱨᱚᱛ ᱫᱤᱥᱚᱢ ᱨᱮᱱᱟᱜ ᱮᱴᱟᱜ ᱮᱴᱟᱜ ᱯᱚᱱᱚᱛ ᱠᱚᱨᱮ ᱥᱟᱱᱛᱟᱲ ᱠᱚᱫᱚ ST ᱛᱟᱹᱞᱠᱟᱹ ᱨᱮᱠᱚ ᱥᱮᱞᱮᱫ ᱟᱠᱟᱫ ᱠᱚᱣᱟ᱾ ᱢᱮᱱᱠᱷᱟᱱ ᱪᱮᱫᱟᱜ ᱟᱥᱟᱢ ᱨᱮ ᱞᱟᱠᱷ ᱞᱟᱠᱷ ᱥᱟᱱᱛᱟᱲ ᱦᱚᱲ ᱢᱮᱱᱟᱜ ᱠᱚᱣᱟ, ᱩᱱᱠᱩ ᱵᱟᱝ ᱠᱚ ᱥᱮᱞᱮᱫ ᱟᱠᱟᱫ ᱠᱚᱣᱟ? ᱞᱟᱭᱼᱞᱟᱠᱪᱟᱨ, ᱟᱹᱨᱤᱪᱟᱹᱞᱤ, ᱯᱟᱹᱨᱥᱤ, ᱨᱚᱲ, ᱥᱟᱱᱟᱢᱟᱜ ᱢᱤᱫ ᱞᱮᱠᱟᱛᱮ ᱦᱚᱨᱚᱜ ᱵᱟᱸᱫᱮ ᱵᱚᱱ ᱢᱮᱱᱟ, ᱥᱟᱱᱟᱢᱟᱜ ᱛᱟᱦᱮᱱ ᱛᱩᱞᱩᱡ ᱨᱮᱦᱚᱸ, ᱥᱟᱱᱟᱢ ᱞᱮᱠᱟᱱᱟᱜ ᱠᱨᱟᱭᱴᱮᱨᱤᱭᱟ ᱯᱷᱩᱞᱯᱷᱤᱞ ᱛᱩᱞᱩᱡ ᱨᱮᱦᱚᱸ, ᱪᱮᱫᱟᱜ ᱱᱤᱛᱚᱜ ᱫᱷᱟᱹᱵᱤᱡ ᱛᱮ ᱥᱟᱱᱛᱟᱲ ᱡᱟᱦᱟᱸᱭ ᱟᱥᱟᱢ ᱨᱮ ᱢᱮᱱᱟᱜ ᱠᱚᱣᱟ, ᱩᱱᱠᱩ ᱠᱚ ST ᱛᱟᱹᱞᱠᱟᱹ ᱨᱮ ᱵᱟᱝ ᱠᱚ ᱥᱮᱞᱮᱫ ᱟᱠᱟᱫ ᱠᱚᱣᱟ? ST ᱨᱮ ᱵᱟᱝ ᱠᱚ ᱥᱮᱞᱮᱫ ᱟᱠᱟᱱ ᱠᱷᱟᱹᱛᱤᱨ ᱟᱹᱰᱤ ᱞᱮᱠᱟᱱᱟᱜ ᱡᱟᱦᱟᱸ ST ᱦᱚᱛᱮᱡ ᱛᱮ ᱟᱠᱚ ᱦᱚᱠ ᱟᱹᱭᱫᱟᱹᱨ ᱠᱚ ᱧᱟᱢ ᱠᱮᱜᱼᱟ, ᱚᱱᱟ ᱠᱚᱨᱮ ᱠᱷᱚᱱ ᱟᱠᱚ ᱥᱟᱦᱟ ᱨᱮ ᱢᱮᱱᱟᱜ ᱟᱠᱟᱫ ᱠᱚᱣᱟ᱾ ᱚᱱᱟ ᱠᱷᱟᱹᱛᱤᱨ ᱥᱮᱯᱴᱮᱢᱵᱚᱨ ᱨᱮᱱᱟᱜ 3 ᱢᱟᱹᱦᱤᱛ ᱦᱤᱞᱳᱜ ᱢᱤᱫᱴᱟᱝ ᱜᱟᱫᱮᱞ ᱡᱟᱣᱨᱟ ᱠᱚ ᱦᱚᱦᱚ ᱟᱠᱟᱫᱼᱟ ᱟᱥᱟᱢ ᱨᱮᱱᱟᱜ ᱚᱞ ᱥᱟᱱᱛᱟᱞ ᱥᱴᱩᱰᱮᱱᱴ ᱤᱭᱩᱱᱤᱭᱚᱱ ᱯᱟᱦᱴᱟ ᱥᱮᱱ ᱠᱷᱚᱱ᱾ ᱛᱮᱦᱮᱧ ᱱᱚᱰᱮ All Santal Students Union head office ᱨᱮ ᱱᱚᱰᱮ ᱜᱟᱞᱢᱟᱨᱟᱣ ᱚᱠᱟᱴᱟᱜ ᱦᱩᱭᱮᱱ, ᱱᱚᱰᱮ ᱫᱚ ᱜᱚᱥᱟᱭᱜᱟᱸᱣ ᱟᱧᱪᱚᱞᱤᱠ ᱠᱚᱢᱤᱴᱤ ᱟᱥᱩ ᱦᱚᱛᱮᱛᱮ ᱢᱤᱫ ᱜᱟᱯᱟᱞᱢᱟᱨᱟᱣ ᱫᱚᱦᱚᱭᱮᱱᱟ᱾ ᱱᱚᱣᱟ ᱜᱟᱯᱟᱞᱢᱟᱨᱟᱣ ᱨᱮᱫᱚ 63 ᱴᱚᱞᱟ ᱠᱷᱚᱱ ᱢᱟᱹᱡᱷᱤ ᱯᱟᱨᱟᱱᱤᱠ ᱠᱚ ᱛᱟᱦᱮᱸ ᱞᱮᱱᱟ, ᱟᱨ ᱚᱱᱟ ᱥᱟᱶ ᱥᱟᱶᱛᱮ ᱥᱮᱞᱯᱷ ᱦᱮᱞᱯ ᱜᱨᱩᱯ ᱠᱚᱨᱮᱱ ᱥᱮ ᱠᱞᱟᱵᱽ ᱠᱚᱨᱮᱱ ᱟᱨ ᱱᱚᱣᱟ ᱮᱨᱤᱭᱟ ᱨᱮᱱ ᱢᱟᱦᱟᱥᱚᱭ ᱠᱚᱠᱚ ᱛᱟᱦᱮᱸ ᱞᱮᱱᱟ᱾ ᱱᱚᱣᱟ ᱜᱟᱯᱟᱞᱢᱟᱨᱟᱣ ᱫᱚ ᱱᱚᱣᱟ ᱵᱟᱵᱚᱫ ᱜᱮ ᱛᱟᱦᱮᱸ ᱞᱮᱱᱟ ᱡᱮ 3 ᱛᱟᱹᱨᱤᱠᱷ ᱥᱮᱯᱴᱮᱢᱵᱚᱨ ᱡᱚᱭᱯᱩᱨ ᱠᱚᱠᱲᱟᱡᱷᱟᱨ ᱨᱮ ᱚᱠᱟᱴᱟᱜ ᱢᱟᱥ ᱜᱮᱫᱟᱨᱤᱝ ᱜᱚᱴᱟᱣ ᱟᱠᱟᱱ, ᱢᱟᱥ ᱢᱩᱵᱷᱢᱮᱱᱴ, ᱪᱟ ᱡᱟᱹᱛᱤ ᱵᱤᱨᱩᱫᱷ ᱨᱮᱭᱟᱜ ᱢᱟᱥ ᱢᱩᱵᱷᱢᱮᱱᱴ ᱚᱠᱟᱴᱟᱜ ᱫᱚ ᱫᱚᱦᱚ ᱟᱠᱟᱱ, ᱡᱮᱢᱚᱱ ᱚᱱᱟ ᱢᱟᱥ ᱢᱩᱵᱷᱢᱮᱱᱴ ᱨᱮ ᱵᱤᱡᱽᱱᱤ, ᱠᱚᱠᱲᱟᱡᱷᱟᱲ, ᱜᱚᱥᱟᱭᱜᱟᱸᱣ ᱟᱨ ᱪᱤᱨᱟᱝ ᱰᱤᱥᱴᱨᱤᱠᱴ ᱠᱷᱚᱱ ᱡᱮᱢᱚᱱ 1.5 ᱞᱟᱠᱷ ᱦᱚᱲ ᱠᱚ ᱡᱟᱣᱨᱟ ᱫᱟᱲᱮᱭᱟᱜ, ᱚᱱᱟ ᱵᱤᱥᱚᱭ ᱨᱮᱭᱟᱜ ᱜᱮ ᱱᱚᱣᱟ ᱢᱤᱫᱴᱮᱡ ᱜᱟᱯᱟᱞᱢᱟᱨᱟᱣ ᱛᱟᱦᱮᱸ ᱞᱮᱱᱟ᱾ ᱡᱮᱢᱚᱱ ᱱᱚᱸᱰᱮ ᱠᱷᱚᱱ ᱰᱷᱮᱨ ᱠᱮ ᱰᱷᱮᱨ ᱦᱚᱲ ᱜᱷᱟᱨᱚᱸᱡᱽ ᱜᱷᱟᱨᱚᱸᱡᱽ ᱠᱷᱚᱱ ᱯᱮ ᱯᱩᱱ ᱦᱚᱲ ᱠᱟᱛᱮ ᱡᱮᱢᱚᱱ ᱵᱚᱱ ᱪᱟᱞᱟᱣ ᱫᱟᱲᱮᱭᱟᱜᱼᱟ ᱟᱨ ᱚᱸᱰᱮ ᱚᱱᱟ ᱢᱟᱥ ᱢᱩᱵᱷᱢᱮᱱᱴ ᱞᱟᱹᱜᱤᱫ ᱡᱳᱜᱽᱫᱟᱱ ᱵᱚᱱ ᱮᱢ ᱫᱟᱲᱮᱭᱟᱜᱼᱟ ᱟᱨ ᱚᱱᱟ ᱪᱟ ᱡᱟᱹᱛᱤ ᱵᱤᱨᱩᱫᱷ ᱟᱲᱟᱝ ᱵᱚᱱ ᱮᱱᱦᱤᱞᱳᱜ ᱫᱚ ᱱᱤᱭᱟᱹ ᱵᱤᱥᱮᱥ ᱠᱟᱭᱛᱮ ᱱᱤᱭᱟᱹ ᱵᱤᱨᱩᱫᱷ ᱨᱮᱭᱟᱜ ᱜᱮ ᱛᱟᱦᱮᱱᱟ ᱡᱮ ᱟᱞᱮ ᱫᱚ ᱥᱚᱨᱠᱟᱨ ᱫᱚ ᱚᱠᱟᱴᱟᱜ ᱟᱞᱮᱭᱟᱜ ᱱᱟᱢᱟᱠᱚᱨᱚᱱᱮ ᱮᱢ ᱠᱟᱱ ᱪᱟ ᱡᱟᱹᱛᱤ ᱧᱩᱛᱩᱢ ᱛᱮ, ᱚᱱᱟ ᱵᱤᱨᱩᱫᱽ ᱨᱮᱭᱟᱜ ᱜᱮ ᱞᱮ ᱟᱲᱟᱝ ᱮᱭᱟ ᱡᱮ ᱟᱞᱮ ᱫᱚ ᱪᱟ ᱡᱟᱹᱛᱤ ᱫᱚ ᱵᱟᱝ ᱠᱟᱱᱟᱞᱮ, ᱟᱞᱮ ᱫᱚ ᱱᱤᱡ ᱦᱟᱥᱟ ᱡᱟᱭᱜᱟ ᱢᱮᱱᱟᱜᱼᱟ, ᱞᱮᱜᱽ ᱟᱪᱟᱨ ᱢᱮᱱᱟᱜᱼᱟ, ᱵᱷᱟᱥᱟ ᱢᱮᱱᱟᱜᱼᱟ, ᱱᱚᱣᱟ ᱦᱩᱭ ᱫᱟᱲᱮᱭᱟᱜᱼᱟ᱾ ᱱᱚᱣᱟ ᱞᱟᱲᱟᱣᱱᱟ ᱨᱮ ᱪᱟ ᱡᱟᱹᱛᱤ ᱵᱤᱨᱩᱫᱽ ᱢᱟ ᱢᱮᱱᱟᱜ ᱜᱮ, ᱥᱟᱶᱛᱮ ST ᱦᱚᱸ ᱛᱮᱦᱮᱧ ᱫᱷᱟᱹᱵᱤᱡ ᱵᱟᱭ ᱮᱢ ᱫᱟᱲᱮ ᱟᱠᱟᱫ ᱞᱮᱭᱟ ᱱᱚᱣᱟ ᱵᱷᱟᱨᱚᱛ ᱥᱚᱨᱠᱟᱨ, ᱚᱠᱟᱴᱟᱜ ᱫᱚ ᱮᱴᱟᱜ ᱥᱴᱮᱴ ᱠᱚᱨᱮ ᱡᱚᱛᱚ ᱥᱟᱱᱛᱟᱞ ᱵᱚᱭᱦᱟ ᱠᱚ ST ᱜᱮᱭᱟ ᱠᱚ, ᱢᱮᱱᱠᱷᱟᱱ ᱟᱥᱟᱢ ᱨᱮ ᱪᱮᱫᱟᱜ ᱛᱮᱦᱮᱧ ᱫᱷᱟᱹᱵᱤᱡ ᱵᱟᱞᱮ ST ᱫᱟᱲᱮ ᱠᱟᱫᱟ? ᱡᱩᱫᱤ ᱥᱚᱝᱵᱤᱫᱷᱟᱱ ᱢᱤᱫᱴᱮᱡ ᱜᱮ ᱠᱷᱟᱡ ᱡᱚᱛᱚ ᱦᱚᱲ ᱞᱟᱹᱜᱤᱫ, ᱢᱮᱱᱠᱷᱟᱱ ᱟᱥᱟᱢ ᱨᱮᱱ ᱥᱟᱱᱛᱟᱞ ᱠᱚ ᱞᱟᱹᱜᱤᱫ ᱪᱮᱫᱟᱜ ᱵᱟᱝ ᱦᱩᱭᱩᱜ ᱠᱟᱱᱟ ᱚᱱᱟ ᱥᱮᱢ ᱨᱩᱞ? ᱛᱚ ᱢᱤᱰᱤᱭᱟ ᱦᱚᱛᱮ ᱛᱮ ᱱᱚᱣᱟ ᱨᱚᱲᱤᱧ ᱜᱚᱴᱟᱭᱟ ᱡᱮ ᱱᱚᱣᱟ ᱜᱚᱸᱥᱟᱭᱜᱟᱸᱣ ᱴᱚᱴᱷᱟ ᱨᱮᱱ ᱛᱤᱱᱟᱹᱜ ᱥᱟᱱᱛᱟᱞ ᱵᱚᱭᱦᱟ ᱠᱚ ᱢᱮᱱᱟᱜ ᱵᱚᱱ, ᱫᱮᱞᱟ ᱵᱚ ᱜᱚᱸᱥᱟᱭᱜᱟᱸᱣ ᱢᱚᱛᱚᱡ ᱫᱚ ᱵᱟᱝ, ᱥᱟᱶᱛᱮ ᱜᱚᱸᱥᱟᱭᱜᱟᱸᱣ, ᱠᱚᱠᱲᱟᱡᱷᱟᱲ, ᱵᱤᱡᱽᱱᱤ, ᱪᱤᱨᱟᱝ, ᱛᱤᱱᱟᱹᱜ ᱵᱚᱱ ᱫᱟᱲᱮᱭᱟᱜ ᱠᱟᱱ ᱜᱷᱟᱨᱚᱸᱡᱽ ᱜᱷᱟᱨᱚᱸᱡᱽ ᱠᱷᱚᱱ ᱡᱮᱢᱚᱱ ᱱᱚᱣᱟ ᱞᱟᱲᱟᱣᱱᱟ ᱨᱮ ᱡᱮᱢᱚᱱ ᱡᱳᱜᱽᱫᱟᱱ ᱛᱟᱦᱮᱱ ᱛᱟᱵᱚᱱ, ᱡᱮᱢᱚᱱ ᱟᱵᱚᱣᱟᱜ ᱱᱚᱣᱟ ᱦᱚᱠ ᱟᱨ ᱟᱹᱭᱫᱟᱹᱨᱤ ᱥᱚᱨᱠᱟᱨ ᱴᱷᱮᱡ ᱠᱚᱵᱚᱱ ᱟᱹᱜᱩ ᱫᱟᱲᱮᱭᱟᱜ᱾ ᱟᱥᱟᱢ ᱯᱚᱱᱚᱛ ᱨᱮᱱ ᱥᱟᱱᱛᱟᱲ ᱠᱚ ᱱᱤᱛᱚᱜ ᱫᱷᱟᱹᱵᱤᱡ ᱛᱮ ᱟᱠᱚᱣᱟᱜ ᱦᱚᱠ ᱨᱮᱱᱟᱜ ᱞᱟᱹᱲᱦᱟᱹᱭ ᱛᱚᱸᱜᱮ ᱠᱚ ᱫᱚᱦᱚ ᱟᱠᱟᱫᱼᱟ, ST ᱨᱮ ᱥᱮᱞᱮᱫᱚᱜ ᱨᱮᱱᱟᱜ ᱞᱟᱹᱲᱦᱟᱹᱭ ᱛᱚᱸᱜᱮ ᱠᱚ ᱫᱚᱦᱚ ᱟᱠᱟᱫᱼᱟ᱾ ᱟᱨ ᱱᱚᱣᱟ ᱠᱷᱟᱹᱛᱤᱨ ᱛᱮ ᱥᱮᱯᱴᱮᱢᱵᱚᱨ 3 ᱢᱟᱹᱦᱤᱛ ᱦᱤᱞᱳᱜ ᱢᱤᱫᱴᱟᱝ ᱢᱟᱥ ᱜᱮᱫᱟᱨᱤᱝ ᱨᱮᱱᱟᱜ ᱠᱚ ᱦᱚᱦᱚ ᱟᱠᱟᱫᱼᱟ᱾ ᱱᱚᱣᱟ ᱜᱮᱞᱮ ᱵᱤᱞᱤ ᱞᱟᱹᱜᱤᱫ ᱦᱚᱸ ᱠᱩᱨᱩᱢᱩᱴᱩ ᱢᱮᱱᱟᱜ ᱟᱠᱟᱫ ᱛᱟᱠᱚᱣᱟ᱾ ᱱᱚᱣᱟ ᱠᱷᱚᱵᱚᱨ ᱥᱟᱶ ᱛᱮᱜᱮ ᱥᱟᱱᱛᱟᱲᱤ ᱥᱯᱮᱥᱤᱭᱟᱞ ᱱᱚᱰᱮ ᱜᱤᱧ ᱛᱷᱩᱠᱟᱹᱢᱮᱜᱼᱟ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ TV᱾